ᱢᱟᱹᱱᱢᱤᱭᱟᱜ ᱡᱤᱵᱚᱱ ᱥᱟᱞᱟᱜ ᱥᱟᱹᱜᱟᱹᱭ ᱢᱮᱱᱟᱜ ᱢᱤᱫ ᱠᱟᱹᱦᱱᱤᱧ ᱞᱟᱹᱭ ᱟᱵᱚᱱ ᱛᱟᱵᱚᱱᱟ᱾ ᱚᱱᱟ ᱠᱟᱹᱦᱱᱤ ᱫᱚ ᱱᱚᱝᱠᱟ ᱛᱟᱦᱮᱸ ᱠᱟᱱᱟ᱾ ᱢᱤᱫᱴᱟᱝ ᱵᱤᱨ ᱛᱟᱦᱮᱸ ᱠᱟᱱᱟ᱾ ᱚᱱᱟ ᱵᱤᱨ ᱨᱮ, ᱵᱤᱨ ᱛᱟᱞᱟᱢᱟᱞᱟ ᱧᱚᱜ ᱨᱮ ᱢᱤᱫᱴᱟᱝ ᱟᱹᱰᱤ ᱢᱟᱨᱟᱝ ᱫᱷᱟᱨᱟ ᱢᱤᱫᱴᱟᱝ ᱥᱟᱨᱡᱚᱢ ᱫᱟᱨᱮ ᱛᱟᱦᱮᱸ ᱠᱟᱱᱟ᱾ ᱚᱱᱟ ᱥᱟᱨᱡᱚᱢ ᱫᱟᱨᱮ ᱥᱩᱨ ᱨᱮ ᱢᱤᱫᱴᱟᱝ ᱜᱟᱹᱰᱭᱟᱹ ᱛᱟᱦᱮᱸ ᱠᱟᱱᱟ᱾ ᱚᱱᱟ ᱥᱩᱨ ᱨᱮᱜᱮ ᱢᱤᱫᱴᱟᱝ ᱜᱟᱡᱟᱲ ᱛᱟᱦᱮᱸ ᱠᱟᱱᱟ, ᱢᱮᱱᱫᱚ ᱟᱹᱰᱤᱜᱟᱱ ᱫᱟᱨᱮ ᱥᱩᱨ ᱥᱩᱨ ᱞᱟᱴᱟ ᱠᱚ ᱛᱟᱦᱮᱸ ᱠᱟᱱᱟ᱾ ᱟᱫᱚ ᱚᱱᱟ ᱢᱟᱨᱟᱝ ᱥᱟᱨᱡᱚᱢ ᱫᱟᱨᱮ ᱪᱮᱛᱟᱱ ᱨᱮ ᱰᱟᱹᱨ ᱨᱮ ᱛᱩᱠᱟᱹ ᱠᱟᱛᱮ ᱢᱤᱫᱴᱟᱝ ᱠᱟᱹᱦᱩᱭ ᱛᱟᱦᱮᱸ ᱠᱟᱱ ᱛᱟᱦᱮᱸᱫ᱾ ᱚᱱᱟ ᱥᱟᱨᱡᱚᱢ ᱫᱟᱨᱮ ᱨᱮᱭᱟᱜ ᱯᱷᱮᱰᱟᱛ ᱨᱮ ᱢᱤᱫᱴᱟᱝ ᱜᱩᱰᱩ ᱚᱸᱰᱮ ᱦᱮᱦᱮᱞ ᱠᱟᱛᱮ ᱟᱨ ᱵᱟᱝᱠᱷᱟᱱ ᱵᱷᱩᱜᱟᱹᱜ ᱠᱟᱛᱮ ᱛᱟᱦᱮᱸ ᱠᱟᱱ ᱛᱟᱦᱮᱸᱫ᱾ ᱚᱱᱠᱟᱜᱮ ᱚᱱᱟ ᱥᱩᱨ ᱨᱮ ᱢᱤᱫᱴᱟᱝ ᱜᱟᱹᱰᱭᱟᱹ ᱢᱮᱱᱟᱜ ᱫᱚ, ᱚᱱᱟ ᱜᱟᱹᱰᱭᱟᱹ ᱨᱮ ᱢᱤᱫᱴᱟᱝ ᱦᱚᱨᱚᱭ ᱛᱟᱦᱮᱱ ᱠᱟᱱ ᱛᱟᱦᱮᱸᱫ᱾ ᱟᱨ ᱚᱱᱟ ᱥᱩᱨ ᱨᱮ ᱡᱟᱦᱟᱸ ᱢᱤᱫᱴᱟᱝ ᱜᱟᱡᱟᱲ ᱢᱮᱱᱟᱜᱼᱟ, ᱚᱱᱟ ᱜᱟᱡᱟᱲ ᱨᱮᱫᱚ ᱢᱤᱫᱴᱟᱝ ᱥᱤᱞᱤᱵ ᱮ ᱛᱟᱦᱮᱱ ᱠᱟᱱ ᱛᱟᱦᱮᱸᱫ᱾ ᱟᱞᱮ ᱱᱚᱛᱮ ᱵᱷᱟᱥᱟ ᱛᱮ ᱡᱟᱦᱟᱸᱭ ᱞᱮ ᱞᱟᱹᱭᱟ, ᱢᱤᱫᱴᱟᱝ ᱡᱤᱞ ᱮ ᱛᱟᱦᱮᱱ ᱠᱟᱱ ᱛᱟᱦᱮᱸᱫ᱾ ᱟᱫᱚ ᱩᱱᱠᱩᱣᱟᱜ ᱰᱮᱞᱤ ᱞᱟᱭᱤᱯᱷ, ᱫᱤᱱ ᱦᱤᱞᱳᱜᱟᱜ ᱡᱤᱵᱚᱱ ᱫᱚ ᱱᱚᱝᱠᱟ ᱛᱟᱦᱮᱸ ᱠᱟᱱ ᱛᱟᱠᱚᱣᱟ᱾ ᱫᱤᱱ ᱵᱮᱲᱟ ᱫᱚ ᱡᱮ ᱡᱟᱦᱟᱨ ᱡᱚᱢᱟᱜ ᱯᱟᱱᱛᱮ ᱨᱮᱠᱚ ᱥᱮᱱᱚᱜᱼᱟ ᱟᱨ ᱧᱤᱫᱟᱹ ᱞᱮᱱᱠᱷᱟᱱ, ᱟᱹᱭᱩᱵ ᱞᱮᱱᱠᱷᱟᱱ ᱦᱮᱡ ᱠᱟᱛᱮ ᱡᱮ ᱡᱟᱦᱟᱨ ᱵᱟᱥᱟ ᱨᱮᱠᱚ ᱡᱤᱨᱟᱹᱣ ᱡᱚᱝᱟᱜᱼᱟ, ᱜᱤᱛᱤᱡ ᱡᱚᱝᱟᱜ ᱟᱠᱚ᱾ ᱟᱨᱦᱚᱸ ᱫᱚᱥᱟᱨ ᱦᱤᱞᱳᱜ ᱥᱮᱛᱟᱜ ᱞᱮᱱᱠᱷᱟᱱ ᱫᱚ ᱡᱚᱛᱚ ᱠᱚ ᱵᱮᱨᱮᱫ ᱡᱟᱣᱨᱟᱜ ᱛᱮ ᱚᱱᱮ ᱫᱚ ᱢᱮᱱᱟᱜ ᱢᱟᱨᱟᱝ ᱥᱟᱨᱡᱚᱢ ᱫᱟᱨᱮ, ᱚᱱᱟ ᱥᱟᱨᱡᱚᱢ ᱵᱩᱴᱟᱹ ᱛᱮ ᱡᱚᱛᱚ ᱠᱚ ᱦᱮᱡ ᱥᱮᱴᱮᱨᱚᱜᱼᱟ᱾ ᱟᱫᱚ ᱚᱸᱰᱮ ᱦᱮᱡ ᱥᱮᱴᱮᱨ ᱠᱟᱛᱮ ᱫᱩᱠ ᱥᱩᱠ ᱮᱢᱟᱱ ᱛᱮᱭᱟᱜ ᱠᱚ ᱨᱚᱯᱚᱲᱟ ᱠᱚ, ᱠᱩᱥᱤ ᱨᱟᱹᱥᱠᱟᱹᱜ ᱟᱠᱚ, ᱨᱚᱯᱚᱲ ᱞᱟᱸᱫᱟ ᱞᱟᱯᱟᱱᱫᱟ ᱵᱟᱲᱟᱜ ᱟᱠᱚ᱾ ᱟᱨ ᱱᱚᱜᱼᱚ ᱱᱚᱝᱠᱟ ᱛᱟᱦᱮᱸ ᱠᱟᱱ ᱛᱟᱠᱚᱣᱟ ᱟᱠᱚᱣᱟᱜ ᱫᱤᱱ ᱦᱤᱞᱳᱜᱟᱜ ᱡᱤᱵᱚᱱ᱾ ᱛᱚ ᱱᱚᱣᱟ ᱵᱷᱤᱛᱤᱨ ᱨᱮ ᱢᱤᱫ ᱫᱤᱱ ᱱᱚᱝᱠᱟ ᱟᱠᱟᱱᱟ, ᱥᱮᱛᱟᱜ ᱟᱸᱜᱟᱭᱮᱱᱟ, ᱠᱟᱹᱦᱩ ᱦᱚᱸᱭ ᱥᱮᱴᱮᱨᱮᱱᱟ ᱚᱱᱟ ᱫᱟᱨᱮ ᱵᱩᱴᱟᱹ ᱛᱮ, ᱜᱩᱰᱩ ᱦᱚᱸᱭ ᱥᱮᱴᱮᱨᱮᱱᱟ, ᱦᱚᱨᱚ ᱦᱚᱸᱭ ᱥᱮᱴᱮᱨᱮᱱᱟ᱾ ᱢᱮᱱᱠᱷᱟᱱ ᱟᱹᱰᱤ ᱜᱷᱟᱹᱲᱤᱡ ᱠᱚ ᱛᱟᱺᱜᱤ ᱠᱮᱫᱮ ᱛᱟᱭᱚᱢ ᱦᱚᱸ ᱩᱱᱤ ᱥᱤᱞᱤᱵ ᱫᱚ ᱵᱟᱭ ᱥᱮᱴᱮᱨ ᱞᱮᱱᱟ᱾ ᱟᱨ ᱵᱟᱭ ᱥᱮᱴᱮᱨ ᱞᱮᱱᱠᱷᱟᱱ ᱱᱩᱠᱩ ᱪᱤᱱᱛᱟᱹ ᱨᱮᱠᱚ ᱧᱩᱨ ᱮᱱᱟ, ᱵᱷᱟᱵᱽᱱᱟ ᱨᱮᱠᱚ ᱧᱩᱨ ᱮᱱᱟ᱾ ᱱᱟᱥᱮ ᱵᱚᱛᱚᱨ ᱦᱚᱸ ᱦᱮᱡ ᱟᱫ ᱠᱚᱣᱟ, ᱪᱮᱫ ᱪᱤᱠᱟᱹᱭᱮᱱᱟ, ᱱᱩᱱᱟᱹᱜ ᱜᱷᱟᱹᱲᱤᱡ ᱵᱚ ᱛᱟᱺᱜᱤ ᱠᱮᱫᱮᱭᱟ, ᱵᱟᱭ ᱦᱮᱡ ᱞᱮᱱᱟ᱾ ᱟᱫᱚ ᱠᱟᱹᱦᱩᱭ ᱢᱮᱱ ᱜᱚᱫ ᱠᱮᱜᱼᱟ, ᱢᱮᱱᱮᱫᱼᱟᱭ, ᱤᱧ ᱢᱟᱧ ᱩᱰᱟᱹᱣ ᱫᱟᱲᱮᱭᱟᱜᱼᱟ ᱟᱨ ᱜᱚᱴᱟ ᱵᱤᱨ ᱩᱰᱟᱹᱣ ᱩᱰᱟᱹᱣ ᱛᱤᱧ ᱯᱟᱱᱛᱮᱭᱮ ᱛᱟᱵᱚᱱᱟ, ᱟᱹᱵᱤᱱ ᱫᱚ ᱱᱚᱰᱮ ᱜᱮ ᱛᱟᱦᱮᱸ ᱦᱟᱛᱟᱲᱚᱜ ᱵᱤᱱ᱾ ᱟᱨ ᱡᱟᱦᱟᱸ ᱨᱮᱜᱮ ᱯᱟᱱᱛᱮ ᱧᱟᱢᱮᱭᱟᱹᱧ ᱟᱨ ᱪᱮᱫ ᱪᱤᱠᱟᱹ ᱠᱟᱱᱟᱧ ᱞᱟᱹᱭ ᱟᱹᱵᱤᱱᱟ, ᱦᱮᱡ ᱠᱟᱛᱮ ᱱᱟᱦᱟᱜ ᱠᱷᱚᱵᱚᱨ ᱱᱟᱦᱟᱜ ᱤᱧ ᱞᱟᱹᱭ ᱟᱹᱵᱤᱱᱟ᱾ ᱟᱫᱚ ᱴᱷᱤᱠ ᱚᱱᱠᱟ ᱜᱮ ᱠᱟᱹᱦᱩ ᱚᱱᱟ ᱠᱟᱛᱷᱟ ᱞᱮᱠᱟ ᱛᱮᱜᱮ ᱱᱩᱠᱤᱱ ᱚᱸᱰᱮ ᱫᱩᱲᱩᱵ ᱦᱚᱴᱚ ᱠᱟᱫ ᱠᱤᱱᱟᱭ, ᱚᱸᱰᱮ ᱜᱮ ᱛᱟᱦᱮᱱᱮ ᱢᱮᱱ ᱦᱚᱴᱚ ᱟᱫ ᱠᱤᱱ ᱛᱮ ᱟᱡ ᱫᱚᱭ ᱪᱟᱞᱟᱣ ᱮᱱᱟ᱾ ᱜᱚᱴᱟ ᱵᱤᱨ ᱩᱰᱟᱹᱣ ᱟᱛᱮ ᱯᱟᱱᱛᱮ ᱠᱮᱫᱮᱭᱟ, ᱠᱚᱭᱚᱜ ᱠᱮᱫᱮᱭᱟ, ᱯᱟᱱᱛᱮ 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 ᱢᱤᱫᱴᱷᱮᱱ ᱯᱟᱱᱛᱮ ᱧᱟᱢ ᱠᱮᱫᱮᱭᱟᱭ, ᱧᱮᱞ ᱧᱟᱢ ᱠᱮᱫᱮᱭᱟᱭ᱾ ᱩᱱᱤ ᱡᱤᱞ ᱫᱚ ᱢᱤᱫᱴᱟᱝ ᱥᱤᱠᱟᱹᱨᱤᱭᱟᱜ ᱡᱟᱞᱟᱢ ᱨᱮ ᱯᱟᱹᱥᱤ ᱛᱚᱞ ᱠᱟᱴ ᱢᱟᱴ ᱠᱟᱛᱮ ᱜᱩᱲᱫᱟᱹᱣ ᱠᱟᱱᱟᱭ᱾ ᱡᱮᱛᱮ ᱪᱮᱥᱴᱟ ᱟᱠᱟᱫ ᱟᱭ ᱯᱷᱟᱸᱫᱟ ᱠᱟᱛᱮ ᱚᱸᱰᱮ ᱠᱷᱚᱱᱮ ᱨᱟᱲᱟᱜ ᱛᱮ ᱫᱟᱹᱲ ᱯᱩᱪᱩᱡᱚᱜᱼᱟᱭ, ᱢᱮᱱᱠᱷᱟᱱ ᱵᱟᱭ ᱫᱟᱲᱮ ᱟᱠᱟᱣᱟ᱾ ᱩᱱ ᱩᱨᱤᱡ ᱯᱟᱹᱥᱤ ᱠᱮᱴᱮᱡ ᱠᱟᱛᱮ ᱚᱸᱰᱮ ᱩᱱᱤ ᱜᱩᱲᱫᱟᱹᱣ ᱠᱟᱛᱮ ᱢᱮᱱᱟᱭᱟ᱾ ᱟᱨ ᱠᱟᱹᱦᱩ ᱫᱚ ᱚᱱᱟ ᱥᱩᱨ ᱨᱮ ᱪᱟᱞᱟᱣᱮᱱ ᱛᱮ ᱟᱬᱜᱚᱭᱮᱱᱟᱭ᱾ ᱪᱟᱞᱟᱣ ᱠᱟᱛᱮ ᱧᱮᱞ ᱠᱮᱫᱮᱭᱟᱭ, ᱯᱟᱹᱥᱤ ᱠᱟᱛᱮ ᱢᱮᱱᱟᱭᱟ᱾ ᱧᱮᱞ ᱜᱮᱥᱮ ᱧᱮᱞ ᱠᱮᱫᱮᱭᱟᱭ, ᱢᱮᱱᱠᱷᱟᱱ ᱪᱮᱫ ᱦᱚᱸ ᱟᱡ ᱢᱟ ᱵᱟᱭ ᱪᱤᱠᱟᱹ ᱫᱟᱲᱮᱭᱟᱜᱼᱟ᱾ ᱛᱚᱵᱮ ᱚᱸᱰᱮ ᱩᱱᱤ ᱟᱠᱚᱭᱤᱡ ᱡᱤᱞᱮ ᱢᱮᱛᱟᱫ ᱞᱮᱭᱟ, "ᱡᱤᱞ ᱡᱚᱴᱟᱣ, ᱟᱞᱚᱢ ᱪᱤᱱᱛᱟᱹᱜᱼᱟ, ᱟᱞᱚᱢ ᱵᱷᱟᱵᱽᱱᱟᱜᱼᱟ, ᱟᱞᱮ ᱢᱮᱱᱟᱜ ᱞᱮᱭᱟ᱾ ᱵᱤᱯᱚᱫ ᱨᱮᱢ ᱧᱩᱨ ᱟᱠᱟᱱᱟ, ᱡᱟᱦᱟᱸ ᱞᱮᱠᱟᱛᱮ ᱵᱟᱝ ᱡᱟᱦᱟᱸ ᱞᱮᱠᱟᱛᱮ ᱟᱞᱮ ᱟᱢ ᱱᱚᱣᱟ ᱵᱤᱯᱚᱫ ᱠᱷᱚᱱᱞᱮ ᱩᱫᱷᱟᱹᱨ ᱢᱮᱭᱟ, ᱵᱟᱧᱪᱟᱣ ᱢᱮᱭᱟᱞᱮ᱾" ᱚᱱᱟ ᱞᱮᱠᱟᱛᱮ ᱟᱡ ᱮ ᱞᱟᱹᱭ ᱦᱚᱴᱚᱣᱟᱫ ᱞᱮᱭᱟ, ᱢᱮᱛᱟᱭ ᱠᱟᱱᱟᱭ, "ᱟᱢ ᱱᱚᱰᱮ ᱜᱮ ᱜᱚᱡᱤᱡ ᱞᱮᱠᱟᱜᱮ ᱜᱤᱛᱤᱡ ᱛᱷᱤᱨ ᱞᱮᱠᱟ ᱜᱮ ᱛᱟᱦᱮᱸ ᱠᱚᱜ ᱢᱮ, ᱤᱧ ᱥᱟᱸᱜᱮ ᱥᱟᱸᱜᱮᱧ ᱪᱟᱞᱟᱜ ᱠᱟᱱᱟ, ᱪᱮᱫ ᱢᱤᱫᱴᱟᱝ ᱵᱮᱵᱚᱥᱛᱷᱟ ᱠᱟᱛᱮᱧ ᱦᱤᱡᱩᱜᱼᱟ᱾" ᱚᱱᱟ ᱚᱱᱩᱥᱟᱨ ᱠᱟᱹᱦᱩᱭ ᱩᱰᱟᱹᱣ ᱨᱩᱣᱟᱹᱲ ᱮᱱᱟ᱾ ᱩᱰᱟᱹᱣ ᱨᱩᱣᱟᱹᱲ ᱠᱟᱛᱮ ᱦᱟᱸᱰᱮ ᱡᱮ ᱵᱟᱹᱜᱤ ᱦᱚᱴᱚ ᱠᱟᱫ ᱠᱤᱱ ᱛᱟᱦᱮᱸᱫ ᱮ ᱜᱩᱰᱩ ᱟᱨ ᱦᱚᱨᱚ, ᱩᱱᱠᱤᱱ ᱥᱮᱱ ᱠᱟᱛᱮ ᱚᱱᱟ ᱠᱟᱛᱷᱟᱭ ᱞᱟᱹᱭᱟᱫ ᱠᱤᱱᱟ᱾ ᱟᱨ ᱞᱟᱹᱭ ᱥᱚᱸᱜᱮ ᱜᱩᱰᱩᱭ ᱢᱮᱱ ᱠᱮᱜᱼᱟ, "ᱫᱮᱞᱟ ᱛᱚᱵᱮ, ᱤᱧ ᱤᱫᱤᱧ ᱢᱮ ᱚᱸᱰᱮ, ᱤᱧ ᱚᱱᱟ ᱚᱠᱟ ᱡᱟᱞᱟᱢ ᱛᱮ ᱱᱟᱦᱟᱜ ᱮ ᱛᱚᱞ ᱠᱟᱴᱢᱟᱴ ᱟᱠᱟᱱᱟ, ᱚᱱᱟ ᱡᱟᱞᱟᱢ ᱜᱮᱫ ᱛᱚᱯᱟᱜᱟᱹᱧ, ᱡᱷᱚᱛᱚᱧ ᱠᱷᱟᱰᱨᱟᱜ ᱛᱚᱯᱟᱜᱟ᱾" ᱚᱱᱟ ᱞᱮᱠᱟ ᱛᱮᱜᱮ ᱜᱩᱰᱩ ᱱᱟᱥᱮ ᱦᱚᱸ ᱚᱠᱛᱚ ᱵᱟᱝ ᱵᱤᱞᱚᱢ ᱠᱟᱛᱮ ᱠᱟᱹᱦᱩᱣᱟᱜ ᱫᱮᱭᱟ ᱨᱮ ᱠᱷᱚᱯ ᱢᱮᱱᱛᱮ ᱫᱚᱱ ᱫᱮᱡ ᱮᱱᱟᱭ ᱟᱨ ᱠᱟᱹᱦᱩᱣᱟᱜ ᱦᱚᱴᱚᱜ ᱨᱮ ᱦᱟᱹᱲᱩᱵ ᱮᱱᱟᱭ᱾ ᱤᱱᱟᱹ ᱠᱷᱟᱱ ᱜᱮ ᱠᱟᱹᱦᱩ ᱫᱚ ᱩᱰᱟᱹᱣ ᱠᱟᱛᱮ ᱤᱫᱤ ᱠᱮᱫᱮᱭᱟᱭ ᱡᱟᱦᱟᱸ ᱨᱮ ᱡᱤᱞ ᱯᱟᱹᱥᱤ ᱠᱟᱛᱮ ᱜᱩᱲᱫᱟᱹᱣ ᱠᱟᱱᱟᱭ ᱚᱸᱰᱮ᱾ ᱚᱸᱰᱮ ᱦᱚᱸ ᱜᱩᱰᱩ ᱚᱱᱠᱟ ᱠᱷᱚᱯ ᱢᱮᱱᱛᱮ ᱜᱮ ᱟᱹᱰᱤ ᱩᱥᱟᱹᱨᱟᱭ ᱫᱚᱱ ᱟᱬᱜᱚᱭᱮᱱᱟ, ᱱᱟᱥᱮ ᱦᱚᱸ ᱚᱠᱛᱚ ᱵᱟᱭ ᱵᱤᱞᱚᱢ ᱞᱮᱜᱼᱟ᱾ ᱥᱟᱸᱜᱮ ᱥᱟᱝ ᱟᱡᱟᱜ ᱚᱱᱟ ᱞᱟᱥᱮᱨ ᱰᱟᱴᱟ ᱛᱮ ᱚᱱᱟ ᱡᱟᱞᱟᱢ ᱫᱚᱭ ᱜᱮᱫ ᱛᱚᱯᱟᱜ ᱠᱮᱜᱼᱟ, ᱠᱟᱴᱟᱜ ᱛᱚᱯᱟᱜ ᱠᱮᱜᱼᱟᱭ᱾ ᱟᱨ ᱱᱚᱛᱮ ᱢᱟ ᱦᱚᱨᱚ ᱮᱠᱞᱟ ᱱᱟᱰᱮ ᱠᱚ ᱵᱟᱹᱜᱤ ᱦᱚᱴᱚ ᱠᱟᱫᱮᱭᱟ, ᱩᱱᱤ ᱦᱚᱸ ᱦᱚᱨᱚᱵᱚᱨᱚ ᱜᱮ ᱵᱩᱡᱷᱟᱹᱣᱮᱜᱼᱟᱭ᱾ ᱡᱮᱦᱮᱛᱩ ᱟᱠᱚᱭᱤᱡ ᱡᱚᱴᱟᱣ ᱠᱟᱱᱟᱭ, ᱪᱮᱫ ᱞᱮᱠᱟ, ᱛᱤᱱᱟᱹᱝ ᱦᱟᱨᱠᱮᱛ, ᱛᱤᱱᱟᱹᱝ ᱥᱟᱥᱮᱛ ᱨᱮ ᱥᱮ ᱪᱮᱫ ᱚᱵᱚᱥᱛᱟ ᱨᱮ ᱢᱮᱱᱟᱭᱟ ᱟᱠᱚᱭᱤᱡ ᱡᱤᱞ ᱡᱚᱴᱟᱣ, ᱚᱱᱟ ᱦᱚᱨᱚ ᱦᱚᱸ ᱧᱮᱞ ᱥᱟᱱᱟ ᱠᱮᱫᱮᱭᱟ᱾ ᱢᱚᱱᱮ ᱢᱮᱱ ᱠᱮᱫ ᱛᱟᱭᱟ, "ᱤᱧ ᱦᱚᱸᱧ ᱪᱟᱞᱟᱜ ᱜᱮᱭᱟ, ᱤᱧ ᱦᱚᱸᱧ ᱧᱮᱞᱮ ᱜᱮᱭᱟ, ᱚᱠᱟ ᱞᱮᱠᱟ ᱢᱮᱱᱟᱭᱟ, ᱪᱮᱫ ᱞᱮᱠᱟ ᱵᱤᱯᱚᱫ ᱨᱮ ᱢᱮᱱᱟᱭᱟ, ᱵᱟᱧᱪᱟᱣ ᱫᱟᱲᱮᱭᱟᱭ ᱠᱟᱱᱟᱞᱮ ᱥᱮ ᱵᱟᱝᱟ?" ᱚᱱᱟ ᱧᱮᱞ ᱥᱟᱱᱟ ᱠᱮᱫᱮ ᱠᱷᱟᱹᱛᱤᱨ ᱛᱮ ᱦᱚᱨᱚ ᱦᱚᱸ ᱟᱫᱚ ᱪᱟᱞᱟᱣ ᱮᱱᱟᱭ᱾ ᱦᱟᱱᱛᱮ ᱜᱩᱰᱩ ᱦᱚᱸ ᱚᱱᱟ ᱡᱟᱞᱟᱢᱮ ᱠᱟᱴᱨᱟᱜ ᱛᱚᱯᱟᱜ ᱦᱩᱭ ᱜᱚᱫᱮᱜᱼᱟ ᱱᱟᱦᱟᱜ ᱱᱚᱜᱼᱚᱭ ᱟᱨ ᱠᱟᱹᱴᱤᱡ, ᱦᱚᱨᱚ ᱦᱚᱸ ᱤᱱᱟᱹ ᱥᱟᱶ ᱥᱟᱶ ᱛᱮᱜᱮ ᱥᱮᱴᱮᱨ ᱤᱫᱤᱭᱮᱱᱟᱭ᱾ ᱵᱟᱲᱟᱭ ᱟᱵᱚ ᱦᱚᱨᱚ ᱢᱟ ᱦᱚᱨᱚᱵᱚᱨᱚ ᱵᱟᱭ ᱥᱮᱱ ᱠᱮᱭᱟ, ᱩᱱᱤ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ ᱥᱮᱱ ᱥᱮᱴᱮᱨᱮᱱᱟᱭ ᱡᱮᱢᱚᱱ᱾ ᱟᱫᱚ ᱡᱮ ᱦᱚᱨᱚᱭ ᱥᱮᱴᱮᱨ ᱟᱠᱟᱱᱟ, ᱤᱱᱟᱹ ᱛᱟᱭᱚᱢ ᱛᱟᱭᱚᱢ ᱠᱷᱟᱱ ᱜᱮ ᱜᱩᱰᱩ ᱦᱚᱸ ᱚᱱᱟ ᱡᱟᱞᱟᱢ ᱠᱟᱴᱨᱟᱜ ᱛᱚᱯᱟᱜ ᱪᱟᱵᱟ ᱠᱮᱜᱼᱟᱭ᱾ ᱠᱷᱟᱱ ᱜᱮ ᱩᱱᱤ ᱡᱤᱞ ᱱᱟᱦᱟᱜ ᱚᱸᱰᱮ ᱠᱷᱚᱱ ᱠᱚ ᱵᱟᱧᱪᱟᱣ ᱠᱮᱫᱮᱭᱟ᱾ ᱟᱫᱚ ᱵᱟᱧᱪᱟᱣ ᱠᱮᱫᱮ ᱦᱤᱥᱟᱹᱵ ᱵᱟᱧᱪᱟᱣ ᱦᱩᱭ ᱠᱮᱫᱮ ᱯᱚᱨᱮ, ᱱᱤᱛᱚᱜ ᱢᱟᱭ ᱵᱮᱨᱮᱫ ᱯᱷᱟᱨᱪᱟᱭᱮᱱᱟ, ᱡᱚᱛᱚ ᱦᱚᱲ ᱟᱹᱰᱤ ᱠᱚ ᱨᱟᱹᱥᱠᱟᱹᱭᱮᱱᱟ, ᱢᱤᱫ ᱜᱷᱟᱹᱲᱤᱡ ᱚᱸᱰᱮ ᱠᱚ ᱨᱟᱹᱥᱠᱟᱹᱭᱮᱱᱟ᱾ ᱡᱮᱦᱮᱛᱩ ᱢᱤᱫᱴᱟᱝ ᱟᱠᱚ ᱵᱷᱤᱛᱨᱤ ᱠᱷᱚᱱ ᱢᱤᱫᱴᱟᱝ ᱡᱚᱴᱟᱣ ᱵᱤᱯᱚᱫ ᱨᱮ ᱧᱩᱨ ᱞᱮᱱᱟᱭ ᱟᱨ ᱩᱱᱤ ᱠᱚ ᱩᱫᱷᱟᱹᱨ ᱫᱟᱲᱮᱭᱟᱫᱮᱭᱟ, ᱢᱮᱱᱫᱚ ᱚᱸᱰᱮ ᱠᱷᱚᱱ ᱠᱚ ᱵᱟᱧᱪᱟᱣ ᱫᱟᱲᱮ ᱠᱟᱣᱫᱮᱭᱟ, ᱚᱱᱟ ᱠᱷᱟᱹᱛᱤᱨ ᱛᱮ ᱟᱹᱰᱤ ᱠᱚ ᱨᱟᱹᱥᱠᱟᱹ ᱜᱚᱫ ᱮᱱᱟ, ᱨᱟᱹᱥᱠᱟᱹ ᱨᱮᱱᱟᱜ ᱠᱟᱛᱷᱟ ᱜᱮ᱾ ᱟᱨ ᱱᱚᱣᱟ ᱟᱵᱚ ᱵᱚ ᱵᱷᱟᱹᱵᱤᱭᱟ, ᱛᱚᱵᱮ ᱱᱤᱛᱚᱜ ᱢᱟᱠᱚ ᱵᱟᱧᱪᱟᱣ ᱠᱮᱫᱮᱭᱟ, ᱠᱟᱹᱦᱱᱤ ᱱᱚᱰᱮ ᱫᱚ ᱱᱟᱦᱟᱜ ᱢᱩᱪᱟᱹᱫ ᱮᱱᱟ᱾ ᱢᱮᱱᱠᱷᱟᱱ ᱵᱟᱝ, ᱠᱟᱹᱦᱱᱤ ᱨᱮᱱᱟᱜ ᱚᱥᱚᱞ ᱯᱟᱴ ᱛᱮᱫ ᱫᱚ ᱱᱚᱰᱮ ᱠᱷᱚᱱ ᱮᱦᱚᱵ ᱮᱱᱟ᱾ ᱚᱱᱟ ᱫᱚ ᱱᱚᱝᱠᱟ ᱛᱟᱦᱮᱸ ᱠᱟᱱᱟ, ᱩᱱᱤ ᱜᱩᱰᱩ ᱚᱱᱟ ᱡᱟᱞᱟᱢᱮ ᱠᱟᱴᱨᱟᱜ ᱛᱚᱯᱟᱜ ᱠᱮᱫ ᱥᱟᱶ ᱥᱟᱶᱛᱮ, ᱱᱩᱠᱩ ᱠᱚ ᱨᱟᱹᱥᱠᱟᱹ ᱟᱠᱟᱱ ᱥᱟᱶ ᱥᱟᱶ ᱛᱮᱜᱮ ᱚᱱᱟ ᱡᱟᱞᱟᱢ ᱡᱟᱦᱟᱸᱭ ᱚᱰᱟᱣ ᱞᱮᱫᱼᱟ, ᱯᱟᱹᱥᱤ ᱡᱟᱦᱟᱸᱭ ᱚᱰᱟᱣ ᱞᱮᱫᱼᱟ, ᱥᱤᱠᱟᱹᱨᱤ ᱠᱚᱲᱟ, ᱩᱱᱤ ᱦᱟᱱᱛᱮ ᱠᱷᱚᱱᱮ ᱦᱤᱡᱩᱜ ᱠᱟᱱ ᱨᱮᱱᱟᱜ ᱧᱮᱞ ᱧᱟᱢ ᱠᱮᱫᱮᱭᱟᱭ᱾ ᱩᱱᱤ ᱫᱚᱭ ᱧᱮᱞ ᱧᱟᱢ ᱠᱮᱫᱮᱭᱟ ᱦᱚᱨᱚ᱾ ᱦᱚᱨᱚ ᱧᱮᱞ ᱧᱟᱢ ᱠᱮᱫᱮᱭᱟ ᱡᱮ ᱥᱤᱠᱟᱹᱨᱤ ᱠᱚᱲᱟ ᱚᱱᱛᱮ ᱦᱤᱡᱩᱜ ᱠᱟᱱᱟᱭ᱾ ᱤᱱᱟᱹ ᱠᱷᱟᱱ ᱜᱮ ᱧᱮᱞ ᱧᱟᱢ ᱠᱮᱫᱮ, ᱥᱚᱸᱜᱮ ᱥᱚᱸᱜᱮ ᱢᱮᱛᱟᱫ ᱠᱚᱣᱟᱭ, "ᱡᱚᱴᱟᱣ ᱠᱚ, ᱜᱟᱛᱮ ᱠᱚ, ᱦᱟᱹᱱᱤ ᱛᱟᱨᱟ ᱥᱤᱠᱟᱹᱨᱤ ᱠᱚᱲᱟ ᱦᱤᱡᱩᱜ ᱠᱟᱱᱟᱭ, ᱫᱮᱞᱟᱝ ᱞᱚᱜᱚᱱ ᱵᱚ ᱩᱠᱩ ᱪᱟᱵᱟᱜ ᱟᱵᱚ, ᱵᱟᱠᱷᱟᱱ ᱡᱟᱦᱟᱸᱭ ᱵᱟᱝ ᱡᱟᱦᱟᱸᱭ ᱱᱟᱦᱟᱜ ᱮ ᱧᱟᱢ ᱞᱮᱵᱚᱱ ᱠᱷᱟᱱ ᱟᱨᱦᱚᱸ ᱚᱥᱩᱵᱤᱫᱷᱟ ᱦᱩᱭ ᱫᱟᱲᱮᱭᱟᱜᱼᱟ᱾" ᱟᱫᱚ ᱚᱱᱟ ᱞᱮᱠᱟᱛᱮ ᱥᱤᱞᱤᱵ ᱦᱚᱸ ᱟᱹᱰᱤ ᱥᱯᱤᱰ ᱮ ᱫᱟᱹᱲ ᱫᱟᱲᱮᱭᱟᱜᱼᱟ, ᱩᱱᱤ ᱫᱟᱹᱲ ᱯᱩᱪᱩᱡ ᱮᱱᱟᱭ᱾ ᱜᱩᱰᱩ ᱦᱚᱸ ᱫᱟᱹᱲ ᱠᱟᱛᱮ ᱢᱤᱫᱴᱟᱝ ᱞᱟᱴᱟ ᱵᱷᱤᱛᱤᱨ ᱨᱮ ᱵᱚᱞᱚᱭᱮᱱᱟᱭ, ᱠᱟᱹᱦᱩ ᱦᱚᱸᱭ ᱩᱰᱟᱹᱣ ᱮᱱᱟ᱾ ᱢᱮᱱᱠᱷᱟᱱ ᱦᱚᱨᱚ ᱢᱟ ᱱᱩᱠᱩ ᱡᱟᱦᱟᱸ ᱞᱮᱠᱟ ᱥᱯᱤᱰ ᱛᱮᱠᱚ ᱩᱠᱩ ᱫᱟᱲᱮᱭᱟᱜᱼᱟ, ᱫᱟᱹᱲ ᱫᱟᱲᱮᱭᱟᱜᱼᱟ, ᱩᱰᱟᱹᱣ ᱫᱟᱲᱮᱭᱟᱜᱼᱟ, ᱟᱡ ᱢᱟ ᱚᱱᱠᱟ ᱢᱟ ᱵᱟᱭ ᱫᱟᱹᱲ ᱫᱟᱲᱮᱭᱟᱜᱼᱟ᱾ ᱛᱚᱵᱮ ᱱᱚᱰᱮ ᱫᱩᱠ, ᱚᱥᱚᱞ ᱫᱩᱠ ᱱᱚᱰᱮ ᱥᱮᱴᱮᱨᱮᱱᱟ, ᱦᱚᱨᱚᱭ ᱥᱟᱵ ᱦᱚᱪᱚᱭᱮᱱ ᱛᱟᱠᱚᱣᱟ ᱩᱱᱤ ᱥᱤᱠᱟᱹᱨᱤ ᱠᱚᱲᱟ ᱴᱷᱮᱱ᱾ ᱟᱨ ᱥᱟᱵ ᱦᱚᱪᱚᱭᱮᱱ ᱠᱷᱟᱱ ᱜᱮ ᱩᱱᱤ ᱥᱤᱠᱟᱹᱨᱤ ᱠᱚᱲᱟ ᱫᱚ ᱟᱡ ᱴᱷᱮᱱ ᱡᱟᱦᱟᱸ ᱡᱟᱞᱟᱢ ᱛᱟᱦᱮᱸ ᱠᱟᱱᱟ, ᱚᱱᱟ ᱡᱟᱞᱟᱢ ᱛᱮ ᱦᱚᱨᱚ ᱫᱚ ᱠᱟᱴ ᱢᱟᱴᱮ ᱛᱚᱞ ᱠᱮᱴᱮᱡ ᱠᱮᱫᱮᱭᱟ᱾ ᱛᱚᱞ ᱠᱮᱴᱮᱡ ᱠᱮᱫᱮ ᱛᱟᱭᱚᱢ ᱪᱟᱞᱟᱜ ᱠᱟᱱᱟᱭ, ᱱᱤᱛᱚᱜ ᱫᱚ ᱚᱲᱟᱜ ᱛᱮ ᱪᱟᱞᱟᱜ ᱠᱟᱱᱟᱭ᱾ ᱛᱚᱵᱮ ᱱᱚᱣᱟ ᱦᱚᱸ ᱟᱹᱰᱤ ᱢᱟᱨᱟᱝ ᱟᱠᱚ ᱞᱟᱹᱜᱤᱫ ᱛᱮ ᱫᱩᱠ ᱨᱮᱱᱟᱜ ᱠᱟᱛᱷᱟ ᱦᱮᱡ ᱮᱱᱟ, ᱵᱤᱯᱚᱫ ᱨᱮᱱᱟᱜ ᱠᱟᱛᱷᱟ᱾ ᱥᱤᱞᱤᱵ ᱢᱟᱭ ᱫᱟᱹᱲ ᱯᱩᱪᱩᱡ ᱟᱠᱟᱱᱟ, ᱜᱩᱰᱩ ᱦᱚᱸᱭ ᱫᱟᱹᱲ ᱩᱠᱩ ᱟᱠᱟᱱᱟ, ᱠᱟᱹᱦᱩ ᱦᱚᱸᱭ ᱩᱰᱟᱹᱣ ᱵᱟᱧᱪᱟᱣ ᱟᱠᱟᱱᱟ᱾ ᱟᱫᱚ ᱥᱤᱞᱤᱵ ᱟᱨ ᱜᱩᱰᱩ ᱢᱟ ᱱᱚᱣᱟ ᱠᱟᱛᱷᱟ ᱵᱟᱹᱠᱤᱱ ᱧᱮᱞ ᱧᱟᱢ ᱟᱠᱟᱫᱼᱟ, ᱢᱮᱱᱠᱷᱟᱱ ᱠᱟᱹᱦᱩ ᱫᱚ ᱪᱮᱛᱟᱱ ᱨᱮ ᱩᱰᱟᱹᱣ ᱩᱰᱟᱹᱣ ᱛᱮ, ᱩᱰᱟᱹᱣ ᱩᱰᱟᱹᱣ ᱛᱮ ᱱᱚᱣᱟ ᱠᱟᱛᱷᱟᱭ ᱧᱮᱞ ᱟᱠᱟᱫᱼᱟ ᱡᱮ ᱩᱱᱤ ᱥᱮᱸᱫᱽᱨᱟ ᱠᱚᱲᱟᱭ ᱦᱮᱡ ᱮᱱᱟ, ᱦᱚᱨᱚᱭ ᱥᱟᱵ ᱠᱮᱫᱮᱭᱟ, ᱪᱮᱫ ᱞᱮᱠᱟ ᱡᱟᱞᱟᱢ ᱛᱮ ᱛᱚᱞ ᱠᱮᱫᱮᱭᱟ, ᱡᱷᱚᱛᱚ ᱠᱟᱛᱷᱟᱭ ᱧᱮᱞ ᱟᱠᱟᱫᱼᱟ᱾ ᱚᱱᱟᱭ ᱧᱮᱞ ᱟᱠᱟᱫ ᱦᱤᱥᱟᱹᱵ ᱛᱮ ᱡᱚᱠᱷᱚᱱ ᱜᱮ ᱩᱱᱤ ᱦᱚᱨᱚ ᱛᱚᱞ ᱠᱟᱛᱮ ᱚᱲᱟᱜ ᱛᱮ ᱨᱩᱣᱟᱹᱲ ᱠᱟᱱᱟᱭ, ᱤᱱ ᱡᱚᱦᱚᱜ ᱠᱟᱹᱦᱩ ᱫᱚ ᱥᱟᱸᱜᱮ ᱥᱟᱸᱜᱮ ᱦᱮᱡ ᱮᱱᱛᱮ ᱦᱚᱦᱚᱣᱟᱫ ᱠᱤᱱᱟ, "ᱡᱚᱴᱟᱣ, ᱚᱠᱟᱨᱮ ᱢᱮᱱᱟᱜ ᱵᱤᱱᱟ? ᱫᱮᱞᱟ ᱩᱥᱟᱹᱨᱟ ᱞᱚᱜᱚᱱ ᱚᱰᱚᱠᱚᱜ ᱵᱤᱱ, ᱟᱵᱚᱭᱤᱡ ᱡᱚᱴᱟᱣ ᱦᱚᱨᱚᱭ ᱥᱟᱵ ᱦᱚᱪᱚᱭᱮᱱ ᱛᱟᱵᱚᱱᱟ ᱟᱨ ᱩᱱᱤ ᱥᱤᱠᱟᱹᱨᱤ ᱠᱚᱲᱟ ᱱᱩᱭ ᱦᱚᱨᱚ ᱟᱡᱟᱜ ᱡᱟᱞᱟᱢ ᱛᱮ ᱠᱮᱴᱮᱡ ᱛᱚᱞ ᱠᱟᱴ ᱢᱟᱴ ᱠᱟᱛᱮ ᱚᱲᱟᱜ ᱛᱮ ᱤᱫᱤᱭᱮ ᱠᱟᱱᱟᱭ, ᱵᱤᱯᱚᱫ ᱦᱩᱭ ᱫᱟᱲᱮᱭᱟᱜᱼᱟ, ᱟᱵᱚ ᱥᱟᱱᱛᱤ ᱨᱮ ᱵᱟᱵᱚ ᱛᱟᱦᱮᱸ ᱫᱟᱲᱮᱭᱟᱜᱼᱟ, ᱢᱚᱱᱮ ᱨᱟᱜᱽ ᱛᱟᱵᱚᱱᱟᱭ ᱟᱹᱰᱤ ᱡᱳᱨ᱾ ᱫᱮᱞᱟ ᱡᱟᱣᱨᱟᱜ ᱵᱤᱱ, ᱟᱨᱦᱚᱸ ᱩᱯᱟᱹᱭ ᱵᱚ ᱪᱤᱱᱛᱟᱹ ᱞᱮᱜᱮ, ᱪᱮᱫ ᱞᱮᱠᱟ ᱛᱮᱠᱷᱟᱱ ᱦᱚᱨᱚ ᱱᱚᱰᱮ ᱠᱷᱚᱱ ᱦᱚᱸᱵᱚ ᱵᱟᱧᱪᱟᱣ ᱫᱟᱲᱮᱭᱟᱭᱟ᱾ ᱛᱟᱭᱚᱢ ᱢᱤᱫ ᱴᱷᱮᱱ ᱮᱱᱟ ᱠᱚ ᱥᱤᱞᱤᱯ, ᱜᱩᱰᱩ ᱟᱨ ᱠᱟᱹᱦᱩ᱾ ᱡᱮ ᱡᱟᱦᱟᱨ ᱩᱯᱟᱹᱭ ᱠᱚ ᱪᱤᱱᱛᱟᱹ ᱠᱮᱜᱼᱟ, ᱢᱟ ᱩᱭᱦᱟᱹᱨ ᱛᱟᱵᱚᱱ ᱯᱮ, ᱚᱠᱚᱭ ᱚᱠᱟ ᱯᱮ ᱩᱭᱦᱟᱹᱨ ᱧᱟᱢᱮᱜᱼᱟ, ᱛᱟᱭᱚᱢ ᱞᱟᱹᱭ ᱯᱮ ᱱᱟᱦᱟᱜ, ᱚᱠᱚᱭᱟᱜ ᱜᱮ ᱜᱟᱱᱚᱜᱼᱟ, ᱩᱱᱤᱭᱟᱜ ᱪᱤᱱᱛᱟᱹ ᱫᱷᱟᱨᱟ ᱛᱮ, ᱩᱱᱤᱭᱟᱜ ᱵᱩᱫᱽᱫᱷᱤ ᱞᱮᱠᱟ ᱛᱮᱜᱮ ᱱᱩᱭ ᱦᱚᱨᱚ ᱵᱚ ᱵᱟᱧᱪᱟᱣ ᱨᱮᱱᱟᱜ ᱵᱚ ᱪᱮᱥᱴᱟᱭᱟ᱾ ᱚᱱᱟ ᱞᱮᱠᱟᱛᱮ ᱴᱟᱴᱠᱟ ᱜᱮ ᱥᱤᱞᱤᱯ ᱮ ᱩᱭᱦᱟᱹᱨ ᱧᱟᱢ ᱜᱚᱫ ᱠᱮᱜᱼᱟ ᱟᱨᱮ ᱢᱮᱛᱟᱫ ᱠᱤᱱᱟ, ᱦᱚᱸ, ᱟᱸᱡᱚᱢ ᱛᱤᱧ ᱵᱤᱱ, ᱢᱤᱫᱴᱟᱝ ᱤᱧ ᱩᱯᱟᱹᱭᱤᱧ ᱪᱤᱱᱛᱟᱹ ᱟᱠᱟᱫᱼᱟ, ᱢᱤᱫᱴᱟᱝ ᱵᱩᱫᱽᱫᱷᱤᱧ ᱪᱤᱱᱛᱟᱹ ᱟᱠᱟᱫᱼᱟ, ᱩᱭᱦᱟᱹᱨ ᱧᱟᱢ ᱟᱠᱟᱫᱼᱟ, ᱜᱟᱱᱚᱜ ᱛᱤᱧᱟᱹ ᱥᱮ ᱵᱟᱝ, ᱟᱸᱡᱚᱢ ᱛᱤᱧ ᱵᱤᱱ᱾ ᱟᱫᱚᱭ ᱞᱟᱹᱭᱟᱫ ᱠᱤᱱᱟ, ᱢᱮᱛᱟ ᱠᱤᱱ ᱠᱟᱱᱟᱭ, ᱦᱚᱨᱚ ᱡᱤᱞ ᱠᱷᱚᱱ ᱫᱚ ᱢᱟᱹᱱᱢᱤ ᱠᱚᱫᱚ ᱥᱤᱞᱤᱯ ᱡᱤᱞ ᱜᱮ ᱡᱟᱹᱥᱛᱤ ᱠᱚ ᱠᱩᱥᱤᱭᱟᱜᱼᱟ ᱟᱨ ᱡᱟᱹᱥᱛᱤ ᱥᱤᱵᱤᱞᱟ᱾ ᱚᱱᱟ ᱦᱤᱥᱟᱹᱵ ᱛᱮ ᱤᱧ ᱢᱤᱫᱴᱟᱝ ᱱᱚᱝᱠᱟᱧ ᱩᱭᱦᱟᱹᱨ ᱟᱠᱟᱫ ᱛᱟᱵᱚᱱᱟ, ᱚᱱᱟ ᱫᱚ ᱦᱩᱭᱩᱜ ᱠᱟᱱᱟ, ᱩᱱᱤ ᱡᱟᱦᱟᱸ ᱦᱚᱨᱛᱮ ᱪᱟᱞᱟᱜ ᱠᱟᱱᱟᱭ, ᱚᱱᱟ ᱥᱟᱢᱟᱝ ᱥᱟᱢᱟᱝ ᱛᱮ ᱤᱧᱤᱧ ᱪᱟᱞᱟᱜ ᱛᱟᱵᱚᱱᱟ᱾ ᱡᱟᱹᱥᱛᱤ ᱡᱳᱨ ᱫᱚ ᱵᱟᱹᱧ ᱫᱟᱹᱲᱟ᱾ ᱩᱱᱤ ᱥᱤᱠᱟᱹᱨᱤ ᱠᱚᱲᱟ ᱡᱮᱢᱚᱱ ᱟᱞᱚᱭ ᱥᱟᱵ ᱫᱟᱲᱮᱭᱟᱹᱧ, ᱟᱞᱚᱭ ᱥᱮᱴᱮᱨ ᱫᱟᱲᱮᱭᱟᱹᱧ, ᱮᱱᱮ ᱤᱱᱠᱟᱹ ᱱᱟᱥᱮ ᱱᱟᱥᱮ ᱫᱷᱟᱨᱟ ᱟᱡ ᱥᱟᱢᱟᱝ ᱥᱟᱢᱟᱝ ᱛᱤᱧ ᱫᱟᱹᱲᱟ᱾ ᱤᱱᱟᱹ ᱠᱷᱟᱱ ᱜᱮ ᱩᱱᱤᱭᱟᱜ ᱢᱚᱱᱮᱨᱮ ᱞᱳᱵᱷᱚ ᱦᱤᱡᱩᱜᱼᱟ ᱡᱮ ᱩᱱᱤ ᱩᱭᱦᱟᱹᱨᱟᱭ ᱱᱩᱭ ᱥᱤᱞᱤᱯ ᱫᱚ ᱵᱚᱠᱟ ᱜᱮᱭᱟᱭ ᱟᱨ ᱵᱟᱝᱠᱷᱟᱱ ᱦᱩᱰᱤᱧ ᱧᱚᱜ ᱜᱮᱭᱟᱭ, ᱵᱟᱭ ᱵᱟᱲᱟᱭᱟ, ᱥᱟᱵ ᱦᱚᱪᱚᱣᱟᱜᱼᱟᱭ, ᱟᱨ ᱱᱩᱭᱤᱧ ᱥᱟᱵ ᱞᱮᱠᱷᱟᱱ ᱟᱹᱰᱤᱜᱟᱱ ᱞᱟᱵᱷ ᱦᱚᱸ ᱤᱧᱟᱹᱜ ᱦᱩᱭᱩᱜ ᱛᱤᱧᱟᱹ, ᱟᱹᱰᱤᱜᱟᱱ ᱡᱤᱞ ᱦᱩᱭᱩᱜᱼᱟ᱾ ᱤᱱᱟᱹ ᱠᱷᱟᱱ ᱜᱮ ᱩᱱᱤ ᱫᱚ ᱱᱟᱦᱟᱜ ᱦᱚᱨᱚ ᱫᱚᱭ ᱫᱚᱦᱚ ᱦᱚᱴᱚ ᱠᱟᱭ ᱛᱮ ᱤᱧᱮ ᱯᱟᱸᱡᱟᱭᱤᱧᱟ, ᱤᱧᱮ ᱥᱟᱵ ᱤᱧ ᱨᱮᱱᱟᱜ ᱮ ᱪᱮᱥᱴᱟᱭᱟ᱾ ᱤᱱᱟᱹ ᱵᱷᱤᱛᱤᱨ ᱨᱮ ᱟᱹᱵᱤᱱ, ᱢᱮᱱᱫᱚ ᱠᱟᱹᱦᱩ ᱟᱨ ᱜᱩᱰᱩ, ᱟᱹᱵᱤᱱ ᱪᱮᱥᱴᱟ ᱠᱟᱛᱮ ᱩᱱᱤ ᱦᱚᱨᱚ ᱡᱟᱦᱟᱸ ᱡᱟᱞᱟᱢ ᱛᱮᱠᱚ ᱛᱚᱞ ᱟᱠᱟᱫᱮᱭᱟ, ᱚᱱᱟ ᱡᱟᱞᱟᱢ ᱚᱱᱠᱟ ᱜᱮ ᱟᱨᱦᱚᱸ ᱠᱟᱴᱨᱟᱵ ᱛᱚᱯᱟᱜ ᱨᱮᱱᱟᱜ ᱪᱮᱥᱴᱟᱭ ᱵᱤᱱ ᱟᱨ ᱦᱚᱨᱚ ᱵᱟᱧᱪᱟᱣ ᱨᱮᱱᱟᱜ ᱪᱮᱥᱴᱟᱭ ᱵᱤᱱ᱾ ᱦᱟᱱᱠᱤᱱ ᱠᱤᱱ ᱩᱭᱦᱟᱹᱨ ᱠᱮᱜᱼᱟ, ᱴᱷᱤᱠ ᱠᱟᱛᱷᱟ ᱠᱟᱱ ᱜᱮᱭᱟ ᱱᱚᱣᱟ ᱫᱚ, ᱱᱚᱣᱟ ᱜᱮ ᱦᱚᱭᱛᱳ ᱠᱟᱹᱢᱤ ᱨᱮ ᱞᱟᱜᱟᱜᱼᱟ, ᱱᱚᱣᱟ ᱵᱩᱫᱽᱫᱷᱤ ᱛᱮᱜᱮ ᱦᱚᱭᱛᱳ ᱦᱚᱨᱚ ᱵᱚ ᱵᱟᱧᱪᱟᱣ ᱫᱟᱲᱮᱭᱟᱜᱼᱟ, ᱟᱨ ᱫᱮᱞᱟᱝ ᱵᱟᱝ ᱵᱤᱞᱚᱢ ᱠᱟᱛᱮ ᱦᱚᱨᱚ ᱵᱚ ᱵᱟᱧᱪᱟᱣᱮ ᱞᱟᱹᱜᱤᱫ᱾ ᱛᱟᱭᱚᱢ ᱚᱱᱟ ᱜᱮ ᱚᱱᱠᱟ ᱜᱮ ᱠᱟᱹᱢᱤ ᱠᱮᱜᱼᱟᱭ, ᱥᱤᱞᱤᱯ ᱮ ᱪᱟᱞᱟᱣᱮᱱᱟ, ᱩᱱᱤ ᱥᱤᱠᱟᱹᱨᱤ ᱠᱚᱲᱟ ᱡᱟᱦᱟᱸ ᱥᱮᱱ ᱛᱮ ᱥᱮᱱᱚᱜ ᱠᱟᱱᱟᱭ, ᱚᱱᱟ ᱢᱟᱲᱟᱝ ᱢᱟᱲᱟᱝ ᱛᱮ, ᱢᱟᱲᱟᱝ ᱢᱟᱲᱟᱝ ᱛᱮ ᱥᱤᱞᱤᱯ ᱟᱡ ᱦᱚᱸᱭ ᱛᱟᱲᱟᱢ ᱟᱠᱟᱜᱼᱟ᱾ ᱱᱟᱥᱮ ᱱᱟᱥᱮ ᱜᱷᱟᱥ ᱮ ᱟᱹᱛᱤᱧ ᱠᱟᱱᱟ᱾ ᱥᱤᱠᱟᱹᱨᱤ ᱠᱚᱲᱟ ᱡᱚᱠᱷᱚᱱ ᱥᱤᱞᱤᱯ ᱮ ᱧᱮᱞ ᱧᱟᱢ ᱠᱮᱫᱮᱭᱟ, ᱵᱟᱭ ᱫᱟᱹᱲᱮᱜᱼᱟ, ᱟᱹᱰᱤ ᱥᱟᱺᱜᱤᱧ ᱦᱚᱸ ᱵᱟᱝᱟ, ᱥᱩᱨ ᱨᱮᱜᱮ ᱢᱮᱱᱟᱭᱟ, ᱞᱳᱵᱷᱚ ᱞᱟᱜᱟᱣ ᱟᱫᱮᱭᱟ ᱢᱚᱱᱮᱨᱮ, ᱞᱟᱞᱚᱪ ᱦᱮᱡ ᱟᱫᱮᱭᱟ, ᱞᱟᱞᱚᱪ ᱦᱮᱡ ᱟᱫᱮᱭᱟ ᱡᱮ ᱦᱚᱨᱚ ᱛᱮᱫᱚ ᱛᱤᱱᱟᱹᱝ ᱡᱤᱞ ᱦᱩᱭᱩᱜ ᱛᱤᱧᱟ, ᱟᱨ ᱦᱚᱨᱚ ᱡᱤᱞ ᱩᱱᱟᱹᱜ ᱦᱚᱸ ᱵᱟᱭ ᱥᱤᱵᱤᱞᱟ, ᱥᱤᱞᱤᱯ ᱤᱧ ᱥᱟᱵ ᱮ ᱠᱷᱟᱱ ᱟᱹᱰᱤ ᱰᱷᱮᱨ ᱡᱤᱞ ᱦᱩᱭᱩᱜᱼᱟ ᱟᱨ ᱟᱹᱰᱤ ᱥᱤᱵᱤᱞᱟ ᱥᱤᱞᱤᱯ ᱡᱤᱞ᱾ ᱚᱱᱟ ᱚᱱᱩᱥᱟᱨ ᱛᱮ ᱩᱱᱤ ᱦᱚᱨᱚ ᱫᱚ ᱚᱛ ᱨᱮ ᱫᱚᱦᱚ ᱜᱚᱫ ᱠᱟᱫᱮᱭᱟᱭ᱾ ᱦᱚᱨᱚ ᱚᱛ ᱨᱮ ᱫᱚᱦᱚ ᱠᱮᱫᱮ ᱛᱮ ᱥᱤᱞᱤᱯ ᱮ ᱥᱟᱵ ᱮ ᱨᱮᱱᱟᱜ ᱮ ᱪᱮᱥᱴᱟ ᱠᱮᱜᱼᱟ᱾ ᱥᱤᱞᱤᱵ ᱥᱮᱱ ᱡᱚᱠᱷᱚᱱᱮ ᱥᱮᱱ ᱤᱫᱤᱭᱮᱱᱟ ᱥᱤᱠᱟᱹᱨᱤ ᱠᱚᱲᱟ, ᱩᱱᱤ ᱥᱤᱞᱤᱵ ᱟᱹᱰᱤ ᱡᱳᱨ ᱫᱚ ᱵᱟᱭ ᱫᱟᱹᱲ ᱞᱮᱜᱼᱟ, ᱚᱱᱮ ᱢᱟᱲᱟᱝ ᱮ ᱯᱞᱟᱱ ᱟᱠᱟᱫ ᱞᱮᱠᱟ, ᱩᱭᱦᱟᱹᱨ ᱟᱠᱟᱫ ᱞᱮᱠᱟ ᱵᱟᱹᱭ ᱵᱟᱹᱭ ᱱᱟᱥᱮ ᱢᱟᱲᱟᱝ ᱧᱚᱜ ᱮ ᱪᱟᱞᱟᱣᱮᱱᱟ᱾ ᱤᱱᱟᱹ ᱠᱷᱟᱱ ᱜᱮ ᱩᱱᱤ ᱥᱤᱠᱟᱹᱨᱤ ᱠᱚᱲᱟ ᱟᱨ ᱠᱟᱹᱴᱤᱡ ᱮ ᱯᱟᱸᱡᱟ ᱧᱚᱜ ᱠᱮᱫᱮᱭᱟ᱾ ᱟᱨᱦᱚᱸ ᱥᱤᱞᱤᱵ ᱵᱟᱭ ᱫᱟᱹᱲᱮᱜᱼᱟ, ᱱᱟᱥᱮ ᱱᱟᱥᱮ ᱠᱷᱟᱹᱞᱤ ᱟᱨ ᱠᱟᱹᱴᱤᱡ ᱢᱟᱲᱟᱝ ᱮ ᱪᱟᱞᱟᱣᱮᱱᱟ᱾ ᱟᱨᱦᱚᱸ ᱥᱤᱠᱟᱹᱨᱤ ᱠᱚᱲᱟᱭ ᱯᱟᱸᱡᱟ ᱤᱫᱤ ᱠᱮᱫᱮᱭᱟ᱾ ᱱᱚᱝᱠᱟ ᱱᱚᱝᱠᱟᱛᱮ, ᱱᱚᱝᱠᱟ ᱱᱚᱝᱠᱟᱛᱮ ᱱᱩᱭᱟᱜ ᱞᱳᱵᱷ ᱦᱚᱸ ᱵᱟᱝ ᱪᱟᱵᱟᱜ ᱠᱟᱱᱟ ᱥᱤᱠᱟᱹᱨᱤ ᱠᱚᱲᱟᱣᱟᱜ ᱦᱚᱸ, ᱟᱨ ᱥᱤᱞᱤᱵ ᱦᱚᱸ ᱚᱱᱠᱟ ᱞᱳᱵᱷ ᱜᱮ ᱫᱮᱠᱷᱟᱣ ᱤᱫᱤᱭᱟᱭ ᱠᱟᱱᱟ᱾ ᱚᱱᱠᱟ ᱚᱱᱠᱟᱛᱮ, ᱚᱱᱠᱟ ᱚᱱᱠᱟᱛᱮ ᱤᱱᱟᱹ ᱥᱚᱢᱚᱭ ᱵᱷᱤᱛᱤᱨ ᱨᱮᱜᱮ ᱯᱟᱠᱷᱟᱯᱟᱠᱷᱤ ᱱᱤᱛᱚᱜ ᱫᱚ ᱥᱤᱞᱤᱵ ᱫᱚ ᱩᱱᱤ ᱥᱤᱠᱟᱹᱨᱤ ᱠᱚᱲᱟ ᱟᱹᱰᱤ ᱥᱟᱺᱜᱤᱧ ᱛᱮ ᱮᱲᱮ ᱤᱫᱤ ᱠᱮᱫᱮᱭᱟ᱾ ᱨᱟᱴ ᱯᱟᱴ ᱟᱹᱰᱤ ᱩᱥᱟᱹᱨᱟᱭ ᱠᱟᱴᱨᱟᱜ ᱛᱚᱯᱟᱜ ᱪᱟᱵᱟ ᱠᱮᱜᱼᱟ᱾ ᱟᱨ ᱦᱚᱨᱚ ᱫᱚ ᱢᱮᱛᱟᱫ ᱫᱮᱭᱟ ᱠᱚ, "ᱟᱢ ᱞᱚᱜᱚᱱ ᱫᱟᱹᱲ ᱛᱟᱵᱚᱱ ᱢᱮ᱾" ᱫᱟᱹᱲ ᱫᱟᱹᱲ ᱛᱮ ᱞᱚᱜᱚᱱ ᱢᱟ ᱵᱟᱭ ᱫᱟᱹᱲ ᱫᱟᱲᱮᱭᱟᱜ ᱜᱮᱭᱟ, ᱦᱚᱨᱚ ᱵᱟᱲᱟᱭ ᱜᱮᱭᱟᱵᱚᱱ, ᱦᱚᱨᱚ ᱵᱚᱨᱚ ᱵᱟᱭ ᱥᱮᱱ ᱫᱟᱲᱮᱭᱟᱜ ᱠᱮᱭᱟ᱾ ᱛᱚ ᱚᱱᱟ ᱚᱱᱩᱥᱟᱨ ᱞᱚᱜᱚᱱ ᱠᱤᱱ ᱠᱟᱴᱨᱟᱜ ᱛᱚᱯᱟᱜ ᱠᱮᱜᱼᱟ᱾ ᱟᱡ ᱮ ᱥᱮᱱ ᱮᱱᱟ, ᱥᱮᱱ ᱮᱱᱟ, ᱥᱮᱱ ᱮᱱᱟ, ᱠᱚᱭᱚᱜ ᱟᱠᱟᱫᱮᱭᱟ ᱠᱤᱱ, "ᱦᱚᱨᱚ, ᱢᱟ ᱥᱮᱱᱚᱜ ᱛᱟᱵᱚᱱ ᱢᱮ, ᱫᱟᱜ ᱨᱮ ᱵᱚᱞᱚᱱ ᱛᱟᱵᱚᱱ ᱢᱮ᱾" ᱥᱮᱱ ᱦᱚᱪᱚᱣᱟᱫ ᱫᱮᱭᱟ ᱠᱤᱱ, ᱫᱟᱜ ᱨᱮ ᱵᱚᱞᱚᱭᱮᱱ ᱛᱟᱭᱚᱢ ᱠᱟᱹᱦᱩᱭ ᱩᱰᱟᱹᱣ ᱦᱮᱡ ᱮᱱᱟ ᱟᱨ ᱥᱤᱞᱤᱵ ᱤᱥᱟᱨᱟ ᱮᱢᱟᱫ ᱫᱮᱭᱟ, "ᱱᱤᱛᱚᱜ ᱟᱵᱚᱭᱤᱡ ᱡᱚᱴᱟᱣ ᱦᱚᱨᱚ ᱯᱩᱪᱩᱡ ᱠᱮᱫᱮᱭᱟᱞᱤᱧ ᱟᱨ ᱩᱱᱤ ᱥᱮᱱ ᱠᱟᱛᱮ ᱫᱟᱜ ᱨᱮ ᱵᱚᱞᱚ ᱦᱩᱭᱮᱱᱟ, ᱱᱤᱛᱚᱜ ᱫᱚ ᱥᱤᱠᱟᱹᱨᱤ ᱠᱚᱲᱟ ᱩᱱᱤ ᱦᱚᱨᱚ ᱵᱟᱭ ᱥᱟᱵ ᱫᱟᱲᱮᱭᱟᱭ ᱛᱟᱵᱚᱱᱟ᱾" ᱱᱚᱣᱟ ᱠᱟᱛᱷᱟ ᱵᱟᱲᱟᱭ ᱠᱮᱫ ᱛᱟᱭᱚᱢ ᱥᱤᱞᱤᱵ ᱫᱚ ᱱᱤᱛᱚᱜ ᱩᱱᱤ ᱥᱤᱠᱟᱹᱨᱤ ᱠᱚᱲᱟ ᱥᱟᱢᱟᱝ ᱨᱮ ᱫᱚᱱ ᱠᱟᱛᱮ, ᱯᱟᱥᱠᱟ ᱦᱚᱴᱚ ᱠᱟᱛᱮ, ᱥᱯᱤᱰ ᱛᱮ ᱫᱟᱹᱲ ᱠᱟᱛᱮ ᱱᱤᱛᱚᱜ ᱮ ᱵᱚᱞᱚᱭᱮᱱᱟ ᱵᱤᱨ ᱛᱮ᱾ ᱵᱤᱨ ᱛᱮ ᱵᱚᱞᱚᱭᱮᱱ ᱠᱷᱟᱱ ᱱᱤᱛᱚᱜ ᱫᱚ ᱥᱤᱠᱟᱹᱨᱤ ᱠᱚᱲᱟᱣᱟᱜ ᱢᱚᱱᱮ ᱨᱮ ᱢᱟᱱᱮ ᱱᱚᱣᱟ ᱠᱚᱱᱯᱷᱟᱨᱢ ᱮᱱᱟ ᱡᱮ ᱟᱫᱚ ᱱᱩᱭ ᱥᱤᱞᱤᱵ ᱫᱚ ᱵᱟᱹᱧ ᱥᱟᱵ ᱫᱟᱲᱮᱭᱟᱭᱟ᱾ ᱚᱱᱟ ᱚᱱᱩᱥᱟᱨ ᱟᱫᱚ ᱚᱸᱰᱮ ᱠᱷᱚᱱᱮ ᱨᱩᱣᱟᱹᱲ ᱦᱮᱡ ᱮᱱᱟ᱾ ᱟᱡᱟᱜ ᱟᱥᱟ ᱛᱟᱭ, ᱥᱤᱞᱤᱵ ᱢᱟᱧ ᱯᱩᱪᱩᱡ ᱠᱮᱫᱮᱭᱟ, ᱴᱷᱤᱠ ᱜᱮᱭᱟ, ᱱᱩᱭ ᱦᱚᱨᱚ ᱨᱮᱦᱚᱸ ᱛᱮᱦᱮᱧ ᱫᱚ ᱵᱮᱥ ᱴᱷᱤᱠ ᱩᱛᱩ ᱠᱟᱛᱮ, ᱪᱮᱦᱨᱟ ᱫᱷᱟᱨᱟ ᱩᱛᱩ ᱠᱟᱛᱮ ᱱᱩᱭ ᱜᱤᱧ ᱡᱚᱢᱮᱭᱟ᱾ ᱟᱫᱚ ᱦᱮᱡ ᱠᱟᱛᱮ ᱧᱮᱞ ᱵᱟᱲᱟᱭ ᱛᱮ ᱚᱱᱟ ᱡᱟᱞᱟᱢ ᱡᱟᱦᱟᱸ ᱨᱮ ᱫᱚᱦᱚ ᱞᱮᱫᱼᱟᱭ, ᱚᱸᱰᱮ ᱡᱟᱞᱟᱢ ᱫᱚ ᱢᱮᱱᱟᱜᱼᱟ, ᱚᱱᱟ ᱫᱚ ᱠᱟᱴᱨᱟᱜ ᱛᱚᱯᱟᱜ ᱟᱠᱟᱱᱟ, ᱦᱚᱨᱚ ᱫᱚ ᱵᱟᱹᱱᱩᱜ ᱮᱭᱟ᱾ ᱛᱚ ᱟᱹᱰᱤ ᱢᱚᱱᱮ ᱫᱩᱠ ᱠᱟᱛᱮ ᱩᱱᱤ ᱚᱲᱟᱜ ᱮ ᱨᱩᱣᱟᱹᱲᱮᱱᱟ᱾ ᱟᱫᱚ ᱱᱚᱰᱮ ᱠᱷᱚᱱ ᱢᱤᱫᱴᱟᱝ ᱠᱟᱛᱷᱟ ᱵᱟᱰᱟᱭᱚᱜᱼᱟ, ᱱᱩᱠᱩ ᱟᱠᱚ ᱯᱩᱱ ᱦᱚᱲ ᱡᱚᱴᱟᱣ ᱛᱩᱞᱩᱡ ᱵᱟᱨ ᱫᱷᱟᱣ ᱵᱤᱯᱚᱫ, ᱵᱟᱨ ᱦᱚᱲ ᱟᱠᱚ ᱵᱷᱤᱛᱤᱨ ᱠᱷᱚᱱ ᱵᱟᱨ ᱦᱚᱲ ᱛᱩᱞᱩᱡ ᱵᱟᱨ ᱫᱷᱟᱣ ᱵᱤᱯᱚᱫ ᱦᱮᱡ ᱮᱱᱟ᱾ ᱮᱱ ᱨᱮᱦᱚᱸ ᱟᱠᱚ ᱡᱟᱦᱟᱸᱭ ᱡᱟᱦᱟᱸᱭ ᱪᱮᱛᱟᱱ ᱨᱮᱜᱮ ᱵᱤᱯᱚᱫ ᱦᱮᱡ ᱮᱱᱟ, ᱩᱱᱤ ᱠᱚ ᱵᱟᱧᱪᱟᱣ ᱫᱟᱲᱮᱭᱟᱫ ᱫᱮᱭᱟ᱾ ᱚᱱᱟ ᱨᱮᱱᱟᱜ ᱢᱤᱫᱴᱟᱝ ᱠᱟᱨᱚᱱ ᱦᱩᱭᱩᱜ ᱠᱟᱱᱟ, ᱡᱩᱢᱤᱫ ᱠᱟᱛᱮ ᱠᱚ ᱛᱟᱦᱮᱸ ᱠᱟᱱᱟ, ᱡᱩᱢᱤᱫ ᱠᱟᱛᱮ ᱠᱚ ᱛᱟᱦᱮᱸ ᱠᱟᱱᱟ᱾ ᱚᱱᱟ ᱠᱷᱟᱹᱛᱤᱨ ᱮᱱᱟᱝ ᱟᱠᱚ ᱢᱤᱫ ᱦᱚᱲ ᱵᱤᱯᱚᱫ ᱨᱮ ᱧᱩᱨᱩᱜ ᱠᱟᱱ ᱨᱮᱦᱚᱸ, ᱡᱟᱦᱟᱸ ᱯᱨᱚᱠᱟᱨ ᱛᱮᱜᱮ, ᱡᱟᱦᱟᱸ ᱩᱯᱟᱹᱭ ᱛᱮᱜᱮ, ᱡᱟᱦᱟᱸ ᱵᱩᱫᱽᱫᱷᱤ ᱯᱟᱱᱛᱮ ᱧᱟᱢ ᱠᱟᱛᱮ ᱜᱮᱠᱚ ᱵᱟᱧᱪᱟᱣᱮ ᱠᱟᱱᱟ ᱠᱚ᱾ ᱟᱫᱚ ᱱᱚᱣᱟ ᱠᱟᱹᱦᱱᱤ ᱨᱮᱱᱟᱜ ᱫᱚ ᱵᱟᱲᱟᱭ ᱠᱮᱜᱼᱟ ᱵᱚᱱ, ᱟᱨ ᱱᱚᱣᱟ ᱨᱮᱱᱟᱜ ᱧᱩᱛᱩᱢ ᱫᱚ ᱛᱟᱦᱮᱸ ᱠᱟᱱᱟ ᱡᱩᱢᱤᱫ ᱫᱟᱲᱮ ᱜᱮ ᱢᱟᱨᱟᱝ ᱫᱟᱲᱮ᱾ ᱩᱲᱤᱭᱟ ᱛᱮᱞᱮ ᱞᱟᱹᱭ ᱠᱷᱟᱱ ᱱᱚᱣᱟ ᱫᱚ ᱦᱩᱭᱩᱜ ᱠᱟᱱᱟ ᱮᱠᱚᱛᱟ ᱦᱤ ᱵᱚᱲᱚ, ᱭᱩᱱᱤᱴᱤ is the power. ᱛᱚᱵᱮ ᱱᱚᱣᱟ ᱫᱚ ᱛᱟᱦᱮᱸ ᱠᱟᱱᱟ ᱠᱟᱹᱦᱱᱤ᱾ ᱱᱚᱣᱟ ᱠᱟᱹᱦᱱᱤ ᱥᱟᱞᱟᱜ ᱢᱤᱫ ᱥᱟᱹᱨᱤ ᱜᱷᱚᱴᱚᱱ, ᱡᱟᱦᱟᱸ ᱜᱷᱚᱴᱚᱱ ᱨᱮᱱᱟᱜ ᱠᱤ ᱱᱚᱣᱟ ᱠᱟᱹᱦᱱᱤ ᱥᱟᱞᱟᱜ ᱥᱟᱹᱜᱟᱹᱭ ᱢᱮᱱᱟᱜᱼᱟ, ᱚᱱᱠᱟᱱᱟᱜ ᱜᱷᱚᱴᱚᱱ ᱟᱵᱚ ᱱᱚᱣᱟ ᱳᱰᱤᱥᱟ ᱢᱚᱭᱩᱨᱵᱷᱚᱸᱡᱽ ᱨᱮᱱᱟᱜ ᱱᱚᱣᱟ ᱵᱟᱲᱟᱭ ᱟᱠᱟᱫ ᱵᱚ, ᱱᱚᱜᱼᱚᱭ ᱠᱤᱪᱷᱩ ᱫᱤᱱ ᱦᱩᱭᱱᱟ, ᱚᱱᱟ ᱜᱷᱚᱴᱚᱱ ᱨᱮᱱᱟᱜ ᱜᱮ ᱜᱚᱴᱟ ᱪᱚᱨᱪᱟ ᱪᱟᱹᱞᱩ ᱟᱠᱟᱱᱟ᱾ ᱟᱨ ᱚᱱᱟ ᱜᱷᱚᱴᱚᱱ ᱫᱚ ᱡᱟᱹᱥᱛᱤ ᱵᱟᱹᱧ ᱞᱟᱹᱭᱟ, ᱵᱟᱲᱟᱭ ᱜᱮᱭᱟᱵᱚᱱ᱾ ᱚᱱᱮ ᱡᱮ ᱵᱟᱭᱜᱚᱱ ᱵᱟᱰᱤᱭᱟ ᱢᱤᱫᱴᱟᱝ ᱨᱤᱛᱚᱭᱤᱱᱤ ITI ᱛᱟᱦᱮᱸ ᱠᱟᱱᱟ, ᱚᱱᱟ ITI ᱨᱮ ᱡᱮ ᱜᱷᱚᱴᱚᱱ ᱦᱩᱭ ᱞᱮᱱᱟ ᱟᱵᱚ ᱟᱹᱫᱤᱵᱟᱹᱥᱤ ᱯᱟᱹᱴᱷᱩᱣᱟᱹ ᱠᱚ ᱛᱩᱞᱩᱡ, ᱥᱟᱱᱟᱢ ᱠᱚᱜᱮ ᱵᱚ ᱵᱟᱲᱟᱭᱟ, ᱜᱚᱴᱟ ᱪᱚᱨᱪᱟ ᱪᱟᱹᱞᱩ ᱟᱠᱟᱱᱟ᱾ ᱟᱫᱚ ᱜᱷᱚᱴᱚᱱ ᱢᱟ ᱦᱩᱭᱮᱱᱟ, ᱡᱟᱹᱦᱩ ᱩᱱᱠᱩ ᱯᱟᱹᱴᱷᱩᱣᱟᱹ ᱠᱚ ᱱᱤᱱᱟᱹᱝ ᱥᱟᱨᱦᱟᱣ ᱮᱢᱛᱮ ᱦᱩᱭᱩᱜᱼᱟ, ᱩᱱ ᱡᱚᱦᱚᱜ ᱵᱟᱝ ᱵᱚᱛᱚᱨ ᱠᱟᱛᱮ ᱱᱚᱣᱟ ᱠᱚ ᱜᱷᱚᱴᱚᱱ ᱨᱮᱱᱟᱜ ᱵᱷᱤᱰᱤᱭᱳ ᱠᱞᱤᱯ ᱠᱚ ᱩᱱᱠᱩ ᱠᱚ ᱫᱚᱦᱚ ᱞᱮᱫᱼᱟ ᱟᱨ ᱠᱚ ᱵᱷᱟᱭᱨᱟᱞ ᱞᱮᱫᱼᱟ᱾ ᱚᱱᱟ ᱠᱚ ᱵᱷᱟᱭᱨᱟᱞ ᱞᱮᱫ ᱠᱟᱨᱚᱱ ᱛᱮ ᱟᱵᱚ ᱡᱟᱦᱟᱸᱭ ᱡᱟᱦᱟᱸᱭ ᱜᱮ ᱱᱚᱣᱟ ᱵᱷᱤᱰᱤᱭᱳ ᱠᱚ ᱧᱮᱞ ᱠᱮᱜᱼᱟ, ᱩᱱᱠᱩ ᱱᱤᱦᱟᱹᱛ ᱜᱮᱠᱚ ᱵᱟᱲᱟᱭ ᱫᱟᱲᱮᱭᱟᱜᱼᱟ ᱱᱚᱣᱟ ᱫᱚ ᱟᱹᱰᱤ ᱢᱟᱨᱟᱝ ᱚᱛᱛᱟᱪᱟᱨ ᱠᱟᱱᱟ᱾ ᱟᱞᱮ ᱟᱹᱫᱤᱵᱟᱹᱥᱤ ᱯᱟᱹᱴᱷᱩᱣᱟᱹ ᱠᱚ ᱪᱮᱛᱟᱱ ᱨᱮ ᱱᱚᱣᱟ ᱫᱚ ᱟᱹᱰᱤ ᱢᱟᱨᱟᱝ ᱚᱛᱛᱟᱪᱟᱨ ᱠᱟᱱᱟ᱾ ᱟᱨ ᱡᱩᱫᱤ ᱱᱚᱣᱟ ᱚᱛᱛᱟᱪᱟᱨ ᱱᱤᱛ ᱠᱷᱚᱱ ᱵᱟᱞᱮ ᱵᱤᱨᱳᱫᱷᱟ, ᱛᱚᱵᱮ ᱠᱷᱟᱱ ᱢᱟᱲᱟᱝ ᱥᱮᱱ ᱟᱞᱮ ᱞᱟᱹᱜᱤᱫ ᱛᱮ ᱟᱹᱰᱤ ᱢᱟᱨᱟᱝ ᱵᱤᱯᱚᱫ ᱦᱮᱡ ᱫᱟᱲᱮᱭᱟᱜᱼᱟ᱾ ᱛᱚ ᱚᱱᱟ ᱦᱤᱥᱟᱹᱵ ᱛᱮ ᱟᱵᱚ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱟᱹᱫᱤᱵᱟᱹᱥᱤ ᱜᱟᱶᱛᱟ ᱠᱚ ᱛᱟᱦᱮᱸ ᱠᱟᱱᱟ, ᱯᱮᱥᱟ ᱠᱳᱚᱨᱰᱤᱱᱮᱥᱚᱱ ᱠᱚᱢᱤᱴᱤ ᱛᱟᱦᱮᱸ ᱠᱟᱱᱟ, ᱟᱨ ᱢᱟᱥᱟ ᱛᱟᱦᱮᱸ ᱠᱟᱱᱟ, ᱵᱟᱥᱟ ᱛᱟᱦᱮᱸ ᱠᱟᱱᱟ, ᱟᱵᱚ ᱢᱚᱭᱩᱨᱵᱷᱚᱸᱡᱽ ᱢᱩᱠᱛᱤ ᱢᱳᱨᱪᱟ ᱛᱟᱦᱮᱸ ᱠᱟᱱᱟ, JMM ᱛᱟᱦᱮᱸ ᱠᱟᱱᱟ, ᱵᱷᱚᱸᱡᱽ ᱥᱮᱱᱟ ᱟᱹᱫᱤᱵᱟᱹᱥᱤ ᱥᱮᱞ ᱛᱟᱦᱮᱸ ᱠᱟᱱᱟ, ᱟᱨ ᱢᱟᱹᱡᱷᱤ ᱯᱟᱨᱜᱟᱱᱟ ᱢᱟᱦᱚᱞ ᱛᱟᱦᱮᱸ ᱠᱟᱱᱟ᱾ ᱱᱚᱜᱼᱚ ᱱᱚᱝᱠᱟᱱ ᱟᱭᱢᱟ ᱟᱹᱫᱤᱵᱟᱹᱥᱤ ᱜᱟᱶᱛᱟ ᱠᱚ ᱡᱩᱢᱤᱫ ᱮᱱᱟ ᱠᱚ᱾ ᱡᱩᱢᱤᱫ ᱠᱟᱛᱮ ᱟᱠᱚ ᱠᱚᱞᱮᱠᱴᱚᱨ ᱚᱯᱷᱤᱥ ᱠᱚ ᱥᱮᱱ ᱮᱱᱟ, ᱠᱚᱞᱮᱠᱴᱚᱨ ᱚᱯᱷᱤᱥ ᱥᱟᱢᱱᱟ ᱨᱮ ᱫᱷᱟᱨᱚᱱᱟ ᱨᱮᱠᱚ ᱫᱩᱲᱩᱵ ᱮᱱᱟ᱾ ᱡᱚᱵ ᱛᱚᱠ ᱱᱮᱭᱟᱭ ᱵᱟᱞᱮ ᱧᱟᱢᱟ, ᱩᱱ ᱫᱷᱟᱹᱨᱤᱡ ᱫᱷᱟᱨᱚᱱᱟ ᱨᱮᱜᱮ ᱞᱮ ᱫᱩᱲᱩᱵ ᱠᱚᱜᱼᱟ᱾ ᱟᱨ ᱱᱚᱣᱟ ᱰᱤᱢᱟᱱᱰ ᱠᱚ ᱫᱚᱦᱚ ᱠᱮᱜᱼᱟ, ᱡᱟᱦᱟᱸᱭ ᱢᱩᱠᱷᱭᱚ ᱚᱵᱷᱤᱡᱩᱠᱛᱚ ᱠᱟᱱᱟᱭ ᱱᱚᱣᱟ ᱜᱷᱚᱴᱚᱱᱟ ᱨᱮ, ᱡᱟᱦᱟᱸᱭ ᱠᱤ ᱚᱱᱟ ᱡᱮ ITI college ᱛᱟᱦᱮᱸ ᱠᱟᱱᱟ, ᱚᱱᱟ ᱨᱤᱱᱤᱡ ᱯᱨᱤᱱᱥᱤᱯᱟᱞ ᱨᱤᱱᱤᱡ ᱦᱩᱰᱤᱧ ᱵᱚᱭᱦᱟ, ᱡᱟᱦᱟᱸᱭ ᱫᱚ ᱧᱩᱛᱩᱢ ᱛᱟᱦᱮᱸ ᱠᱟᱱ ᱛᱟᱭᱟ ᱫᱤᱵᱽᱭᱚ ᱞᱳᱪᱚᱱ ᱵᱟᱨᱤᱠ, ᱩᱱᱤ ᱞᱚᱜᱚᱱ ᱟᱨᱮᱥᱴ ᱮᱯᱮ ᱮᱱ ᱮᱱᱟᱝ᱾ ᱟᱨ ᱱᱩᱠᱩ ᱟᱞᱮ ᱟᱹᱫᱤᱵᱟᱹᱥᱤ ᱯᱟᱹᱴᱷᱩᱣᱟᱹ ᱠᱚ ᱡᱟᱦᱟᱸᱭ ᱠᱚ ᱚᱸᱰᱮ ᱚᱛᱛᱟᱪᱟᱨ ᱦᱚᱪᱚ ᱠᱟᱱᱟ ᱠᱚ, ᱩᱱᱠᱩ ᱠᱚ ᱱᱮᱭᱟᱭ ᱮᱢᱟ ᱠᱚᱯᱮ, ᱛᱚᱵᱮ ᱮᱱᱟᱝ ᱟᱞᱮ ᱫᱷᱟᱨᱚᱱᱟ ᱠᱷᱚᱱ ᱞᱮ ᱚᱪᱚᱜᱼᱟ᱾ ᱟᱫᱚ ᱚᱸᱰᱮ ᱡᱮᱞᱟ ᱯᱨᱚᱥᱟᱥᱚᱱ ᱯᱟᱦᱴᱟ ᱠᱷᱚᱱ ᱯᱨᱚᱛᱤᱥᱨᱩᱛᱤ ᱠᱚ ᱮᱢ ᱠᱮᱜᱼᱟ ᱡᱮ ᱟᱞᱮ ᱞᱤᱢᱤᱴᱮᱰ ᱢᱤᱫᱴᱟᱝ ᱱᱤᱱᱟᱹᱝ ᱫᱤᱱ ᱥᱚᱢᱚᱭ ᱮᱢᱟ ᱦᱟᱞᱮ ᱯᱮ, ᱤᱱᱟᱹᱝ ᱫᱤᱱ ᱥᱚᱢᱚᱭ ᱵᱷᱤᱛᱤᱨ ᱨᱮ ᱟᱞᱮ ᱩᱱᱤ ᱦᱚᱲ ᱞᱮ ᱜᱤᱨᱚᱯᱮᱭᱟ᱾ ᱱᱟᱯᱟᱭ ᱠᱟᱛᱷᱟ, ᱯᱨᱚᱛᱤᱥᱨᱩᱛᱤ ᱠᱚ ᱮᱢ ᱠᱮᱜᱼᱟ᱾ ᱜᱟᱶᱛᱟ ᱠᱚ ᱩᱭᱦᱟᱹᱨ ᱵᱟᱲᱟ ᱠᱮᱜᱼᱟ, ᱴᱷᱤᱠ ᱜᱮᱭᱟ, ᱯᱨᱚᱛᱤᱥᱨᱩᱛᱤ ᱠᱚ ᱮᱢᱟᱫ ᱵᱚᱱᱟ, ᱟᱨ ᱱᱤᱱᱟᱹᱝ ᱫᱤᱱ ᱫᱷᱟᱹᱨᱤᱡ ᱫᱚ ᱟᱵᱚ ᱧᱮᱞ ᱞᱮᱜᱮ ᱵᱚᱱ ᱪᱮᱫ ᱪᱤᱠᱟᱹᱜ ᱠᱟᱱᱟ, ᱩᱱᱤ ᱯᱨᱚᱠᱨᱤᱛᱚ ᱨᱮ ᱟᱨᱮᱥᱴ ᱠᱟᱱᱟ ᱠᱚ ᱥᱮ ᱯᱨᱚᱛᱤᱥᱨᱩᱛᱤ ᱮᱢ ᱠᱟᱛᱮ ᱱᱚᱝᱠᱟ ᱠᱚ ᱮᱲᱮᱭᱮᱫ ᱵᱚᱱᱟ ᱠᱚ᱾ ᱟᱫᱚ ᱤᱱᱟᱹᱝ ᱫᱤᱱ ᱫᱚ ᱡᱮᱦᱳ ᱧᱮᱞ ᱯᱟᱨᱚᱢ ᱠᱮᱜᱼᱟ ᱵᱚ, ᱱᱩᱠᱩ ᱡᱷᱚᱛᱚ ᱜᱟᱶᱛᱟ ᱠᱚᱛᱮ ᱧᱮᱞ ᱯᱟᱨᱚᱢ ᱠᱮᱜᱼᱟ᱾ ᱤᱱᱟᱹᱝ ᱫᱤᱱ ᱯᱩᱨᱟᱹᱣᱮᱱᱟ, ᱫᱩᱠ ᱨᱮᱱᱟᱜ ᱠᱟᱛᱷᱟ᱾ ᱩᱱᱟᱹᱝ ᱫᱤᱱ ᱯᱩᱨᱟᱹᱣᱮᱱ ᱛᱟᱭᱚᱢ ᱦᱚᱸ ᱟᱵᱚ ᱱᱚᱝᱠᱟ ᱦᱚᱸᱵᱚ ᱧᱮᱞ ᱟᱠᱟᱫᱼᱟ, ᱢᱤᱫᱴᱟᱝ ᱟᱥᱟᱢᱤ ᱡᱩᱫᱤ ᱱᱚᱰᱮ ᱠᱨᱟᱭᱤᱢ ᱠᱟᱹᱢᱤ ᱦᱚᱴᱚ ᱠᱟᱛᱮ ᱮᱴᱟᱜ ᱥᱴᱮᱴ ᱟᱨ ᱵᱟᱝᱠᱷᱟᱱ ᱮᱴᱟᱜ ᱫᱤᱥᱚᱢ ᱛᱮ ᱨᱮᱦᱚᱸ, ᱮᱴᱟᱜ ᱠᱟᱱᱴᱨᱤ, ᱵᱟᱦᱨᱮ ᱟᱣᱩᱴ ᱠᱟᱱᱴᱨᱤ ᱛᱮᱦᱚᱸᱭ ᱧᱤᱨ ᱥᱮᱱᱚᱜ ᱠᱟᱱᱟ, ᱮᱱ ᱨᱮᱦᱚᱸ ᱩᱱᱤ ᱥᱟᱵ ᱮ ᱠᱟᱱᱟ ᱠᱚ, ᱥᱟᱵ ᱦᱩᱭ ᱫᱟᱲᱮᱭᱟᱜ ᱠᱟᱱᱟ, ᱚᱱᱠᱟᱱ ᱵᱮᱵᱚᱥᱛᱷᱟ ᱢᱮᱱᱟᱜᱼᱟ ᱯᱨᱚᱥᱟᱥᱚᱱ ᱴᱷᱮᱱ᱾ ᱢᱮᱱᱠᱷᱟᱱ ᱫᱩᱠ ᱨᱮᱱᱟᱜ ᱠᱟᱛᱷᱟ, ᱱᱩᱭ ᱦᱚᱲ ᱩᱱᱟᱹᱝ ᱫᱤᱱ ᱵᱷᱤᱛᱤᱨ ᱨᱮᱦᱚᱸ ᱵᱟᱠᱚ ᱥᱟᱵ ᱫᱟᱲᱮᱭᱟᱫᱮᱭᱟ ᱟᱨ ᱥᱟᱵᱮ ᱞᱟᱹᱜᱤᱫ ᱛᱮᱦᱚᱸ ᱛᱚᱛᱯᱚᱨᱚᱛᱟ ᱵᱟᱠᱚ ᱫᱮᱠᱷᱟᱣ ᱞᱮᱫᱼᱟ᱾ ᱠᱷᱟᱱ ᱜᱮ ᱤᱱᱟᱹᱝ ᱫᱤᱱ ᱯᱩᱨᱟᱹᱣᱮᱱᱟ, ᱟᱹᱫᱤᱵᱟᱹᱥᱤ ᱜᱟᱶᱛᱟ ᱠᱚ ᱟᱨᱦᱚᱸ ᱠᱚ ᱢᱤᱫ ᱮᱱᱛᱮ ᱨᱚᱯᱚᱲ ᱜᱚᱴᱟᱭᱮᱱᱟ ᱠᱚ, ᱵᱟᱝᱟ, ᱟᱫᱚ ᱱᱤᱛᱚᱜ ᱫᱚ ᱱᱚᱣᱟ ᱯᱨᱚᱛᱤᱥᱨᱩᱛᱤ ᱛᱮᱫᱚ ᱵᱟᱵᱚ ᱮᱲᱮᱜᱼᱟ, ᱟᱵᱚ ᱢᱤᱫ ᱫᱤᱱ ᱢᱚᱭᱩᱨᱵᱷᱚᱸᱡᱽ ᱵᱚᱱᱫ ᱰᱟᱠᱨᱟ ᱵᱚ ᱮᱢᱟ ᱟᱨ ᱢᱚᱭᱩᱨᱵᱷᱚᱸᱡᱽ ᱥᱚᱢᱯᱩᱨᱱᱚ ᱵᱚᱱᱫ ᱟᱵᱚᱱ᱾ ᱚᱱᱟ ᱚᱱᱩᱥᱟᱨ ᱱᱚᱣᱟ ᱚᱜᱚᱥᱴ 17 ᱛᱟᱹᱨᱤᱠᱷ ᱠᱚ ᱴᱷᱟᱹᱣᱠᱟᱹ ᱠᱮᱜᱼᱟ, ᱱᱤᱱ ᱦᱤᱞᱳᱜ ᱢᱚᱭᱩᱨᱵᱷᱚᱸᱡᱽ ᱵᱚᱱᱫ ᱰᱟᱠᱨᱟ ᱠᱚ ᱮᱢ ᱠᱮᱜᱼᱟ᱾ ᱟᱨ ᱡᱚᱛᱚ ᱜᱟᱶᱛᱟ ᱢᱮᱥᱟ ᱠᱟᱛᱮ ᱵᱞᱚᱠ ᱯᱤᱪᱷᱤ ᱢᱚᱭᱩᱨᱵᱷᱚᱸᱡᱽ ᱨᱮ ᱡᱟᱦᱟᱸ ᱛᱤᱱᱟᱹᱜ ᱜᱮ ᱴᱟᱣᱩᱱ ᱢᱮᱱᱟᱜᱼᱟ, ᱡᱟᱦᱟᱸ ᱛᱤᱱᱟᱹᱜ ᱨᱟᱥᱛᱟ ᱢᱮᱱᱟᱜᱼᱟ, ᱡᱚᱛᱚ ᱨᱳᱰ ᱵᱚ ᱡᱟᱢᱟ, ᱜᱟᱹᱰᱤ ᱢᱚᱴᱚᱨ, ᱫᱚᱠᱟᱱ ᱵᱟᱡᱟᱨ, ᱚᱯᱷᱤᱥ, ᱥᱤᱠᱠᱷᱟᱱᱩᱥᱴᱷᱟᱱ, ᱡᱚᱛᱚᱣᱟᱜ ᱵᱚ ᱵᱚᱱᱫ ᱪᱟᱵᱟᱭᱟ᱾ ᱟᱨ ᱡᱮᱢᱚᱱ ᱢᱮᱱᱟᱜᱼᱟ ᱯᱮᱴᱨᱳᱞ ᱯᱟᱢᱯ, ᱮᱢᱟᱱ ᱛᱮᱭᱟᱜ, ᱠᱷᱟᱹᱞᱤ ᱡᱚᱨᱩᱨᱤ ᱥᱮᱵᱟ, ᱡᱟᱦᱟᱸ ᱫᱚᱵᱚ ᱢᱮᱱᱟ ᱥᱟᱥᱛᱷᱚ ᱥᱮᱵᱟ, ᱦᱚᱥᱯᱤᱴᱟᱞ ᱠᱟᱛᱷᱟ, ᱵᱟᱠᱷᱟᱱ ᱢᱮᱰᱤᱥᱤᱱ ᱥᱴᱳᱨ, ᱱᱚᱜᱼᱚ ᱱᱟ ᱠᱚ ᱡᱚᱨᱩᱨᱤ ᱱᱤᱦᱟᱹᱛᱤ ᱡᱟᱦᱟᱸ, ᱤᱱᱟᱹ ᱠᱚᱛᱮ ᱵᱟᱫ ᱠᱟᱛᱮ ᱟᱨ ᱡᱚᱛᱚᱣᱟᱜ ᱵᱚᱱ ᱵᱚᱱᱫ ᱪᱟᱵᱟᱭᱟ᱾ ᱴᱷᱟᱹᱣᱠᱟᱹ ᱞᱮᱫ, ᱯᱞᱟᱱ ᱞᱮᱫ ᱚᱱᱩᱥᱟᱨ 17 ᱛᱟᱹᱨᱤᱠᱷ ᱠᱚ ᱵᱚᱱᱫ ᱦᱚᱸᱠᱚ ᱵᱚᱱᱫ ᱠᱮᱜᱼᱟ᱾ ᱟᱨ ᱚᱱᱟ ᱵᱚᱱᱫ ᱨᱮ ᱡᱟᱦᱟᱸ ᱛᱤᱱᱟᱹᱜ ᱜᱮ ᱜᱟᱶᱛᱟ ᱠᱚ ᱛᱟᱦᱮᱸ ᱠᱟᱱᱟ, ᱡᱚᱛᱚ ᱟᱹᱫᱤᱵᱟᱹᱥᱤ ᱜᱟᱶᱛᱟ ᱠᱚ ᱥᱮᱞᱮᱫ ᱞᱮᱱᱟ᱾ ᱵᱚᱱᱫ ᱥᱚᱯᱷᱚᱞᱮᱱᱟ, ᱡᱟᱦᱟᱸ ᱞᱮᱠᱟ ᱵᱚᱱᱫ ᱠᱟᱛᱷᱟ ᱠᱚ ᱵᱚᱱᱫ ᱠᱮᱜᱼᱟ᱾ ᱢᱮᱱᱠᱷᱟᱱ ᱱᱚᱰᱮ ᱢᱤᱫᱴᱟᱝ ᱟᱨᱦᱚᱸ ᱜᱷᱚᱴᱚᱱᱟ ᱧᱮᱞ ᱮᱱᱟ, ᱡᱟᱦᱟᱸ ᱫᱚ ᱫᱩᱠ ᱧᱟᱢᱚᱜ ᱞᱮᱠᱟᱱ ᱜᱷᱚᱴᱚᱱᱟ ᱧᱮᱞ ᱮᱱᱟ᱾ ᱚᱱᱟ ᱫᱚ ᱱᱚᱝᱠᱟ ᱛᱟᱦᱮᱸ ᱠᱟᱱᱟ, ᱵᱚᱱᱫ ᱫᱚ ᱴᱷᱤᱠ ᱴᱷᱟᱠ ᱦᱩᱭᱱᱟ, ᱢᱮᱱᱠᱷᱟᱱ ᱩᱱᱤ ᱡᱟᱦᱟᱸᱭ ᱢᱩᱠᱷᱭᱚ ᱚᱵᱷᱤᱡᱩᱠᱛᱚ, ᱡᱟᱦᱟᱸᱭ ᱜᱤᱨᱚᱯᱮ ᱞᱟᱹᱜᱤᱫ ᱛᱮ, ᱡᱟᱦᱟᱸᱭ ᱟᱨᱮᱥᱴᱮ ᱞᱟᱹᱜᱤᱫ ᱛᱮ ᱱᱩᱠᱩ ᱟᱹᱫᱤᱵᱟᱹᱥᱤ ᱜᱟᱶᱛᱟ ᱠᱚᱠᱚ ᱫᱟᱹᱵᱤ ᱟᱹᱜᱩ ᱞᱮᱜᱼᱟ, ᱩᱱᱤ ᱵᱟᱝ ᱟᱨᱮᱥᱴ ᱠᱟᱛᱮ ᱢᱚᱭᱩᱨᱵᱷᱚᱸᱡᱽ ᱯᱮᱥᱟ ᱜᱨᱟᱢ ᱥᱚᱵᱷᱟ ᱠᱳᱚᱨᱰᱤᱱᱮᱥᱚᱱ ᱠᱚᱢᱤᱴᱤ ᱨᱤᱱᱤᱡ ᱯᱷᱟᱣᱩᱱᱰᱟᱨ, ᱡᱟᱦᱟᱸᱭ ᱯᱨᱮᱥᱤᱰᱮᱱᱴ ᱯᱟᱹᱱᱰᱩᱨᱟᱢ ᱦᱮᱢᱵᱨᱚᱢ, ᱩᱱᱤ ᱠᱚ ᱟᱨᱮᱥᱴ ᱠᱮᱫᱮᱭᱟ᱾ ᱚᱱᱟ ᱥᱟᱶᱛᱮ ᱟᱭᱢᱟ ᱡᱮ ᱜᱟᱶᱛᱟ ᱠᱚ ᱛᱟᱦᱮᱸ ᱠᱟᱱᱟ, ᱚᱱᱟ ᱠᱚᱨᱮᱱ ᱱᱚᱝᱠᱟ ᱠᱷᱚᱵᱚᱨ ᱧᱟᱢ ᱮᱱᱟ, 20 ᱠᱷᱚᱱ 30 ᱡᱚᱱ ᱵᱷᱤᱛᱤᱨ ᱨᱮᱠᱚ ᱟᱨᱮᱥᱴ ᱦᱚᱪᱚᱭᱮᱱᱟ ᱟᱵᱚᱨᱮᱱ ᱟᱹᱫᱤᱵᱟᱹᱥᱤ ᱞᱤᱰᱟᱨ ᱠᱚ, ᱠᱚᱨᱢᱤ ᱠᱚ᱾ ᱫᱩᱠ ᱨᱮᱱᱟᱜ ᱠᱟᱛᱷᱟ ᱠᱟᱱᱟ ᱱᱚᱣᱟ ᱢᱟ, ᱡᱟᱦᱟᱸᱭ ᱢᱩᱠᱷᱭᱚ ᱚᱵᱷᱤᱡᱩᱠᱛᱚ, ᱡᱟᱦᱟᱸᱭ ᱫᱚᱥ ᱟᱠᱟᱫᱼᱟᱭ, ᱟᱡᱟᱜ ᱫᱚᱥ ᱵᱤᱨᱩᱫᱽ ᱨᱮ ᱥᱯᱚᱥᱴ ᱯᱨᱚᱢᱟᱬ ᱢᱮᱱᱟᱜᱼᱟ, ᱠᱞᱤᱭᱟᱨ ᱯᱨᱚᱢᱟᱬ ᱢᱮᱱᱟᱜᱼᱟ, ᱩᱱᱤ ᱵᱟᱝ ᱵᱤᱨᱩᱫᱽ ᱠᱟᱛᱮ, ᱩᱱᱤ ᱵᱟᱝ ᱟᱨᱮᱥᱴ ᱠᱟᱛᱮ ᱦᱟᱹᱱᱠᱩ ᱠᱚ ᱟᱨᱮᱥᱴ ᱠᱮᱫ ᱠᱚᱣᱟ᱾ ᱛᱚᱵᱮ ᱱᱚᱰᱮ ᱢᱤᱫᱴᱟᱝ ᱢᱟᱨᱟᱝ ᱠᱟᱹᱢᱤ ᱠᱚ ᱠᱟᱹᱢᱤ ᱠᱮᱜᱼᱟ, ᱱᱚᱣᱟ ᱡᱮ ᱥᱚᱝᱜᱚᱴᱷᱚᱱ ᱠᱚ ᱛᱟᱦᱮᱸ ᱠᱟᱱᱟ, ᱱᱚᱣᱟ ᱠᱚᱨᱮᱱ ᱟᱨ ᱡᱮ ᱠᱚᱨᱢᱤ ᱠᱚ ᱛᱟᱦᱮᱸ ᱠᱟᱱᱟ, ᱠᱚ ᱞᱤᱰᱟᱨ ᱠᱚ ᱜᱤᱨᱚᱯ ᱦᱚᱪᱚᱭᱮᱱ ᱨᱮᱦᱚᱸ, ᱱᱩᱠᱩ ᱪᱟᱞᱟᱣᱮᱱᱟ ᱠᱚ ᱟᱨ ᱪᱟᱞᱟᱣ ᱠᱟᱛᱮ ᱟᱠᱚ ᱥᱚᱢᱯᱩᱨᱱᱚ ᱠᱚ ᱵᱚᱱᱫ ᱠᱮᱜᱼᱟ᱾ ᱵᱚᱱᱫ ᱥᱚᱯᱷᱚᱞᱮᱱᱟ᱾ ᱛᱚ ᱡᱟᱦᱟᱸᱭ ᱡᱟᱦᱟᱸᱭ ᱞᱤᱰᱟᱨ ᱠᱚ ᱟᱨᱮᱥᱴ ᱦᱚᱪᱚ ᱞᱮᱱᱟ, ᱱᱩᱠᱩ ᱠᱚᱨᱢᱤ ᱠᱚ ᱚᱸᱰᱮ ᱠᱚ ᱥᱮᱱ ᱥᱮᱴᱮᱨᱮᱱᱟ᱾ ᱥᱮᱱ ᱥᱮᱴᱮᱨ ᱠᱟᱛᱮ ᱡᱟᱦᱳ ᱯᱩᱞᱤᱥ ᱥᱟᱞᱟᱜ ᱟᱞᱳᱪᱚᱱᱟ ᱦᱩᱭᱱᱟ᱾ ᱩᱱᱠᱩ ᱠᱚ ᱞᱟᱹᱭ ᱠᱮᱜᱼᱟ, ᱟᱞᱮ 6ᱴᱟ, ᱟᱹᱭᱩᱵ 6ᱴᱟ ᱥᱩᱫᱷᱟᱹ ᱡᱟᱦᱟᱸ ᱛᱤᱱᱟᱹᱜ ᱞᱮ ᱟᱨᱮᱥᱴ ᱟᱠᱟᱫ ᱠᱚᱣᱟ, ᱡᱷᱚᱛᱚ ᱞᱮ ᱨᱤᱞᱤᱡᱽ ᱠᱚᱣᱟ᱾ ᱴᱷᱤᱠ ᱜᱮᱭᱟ᱾ ᱛᱚ ᱥᱮᱴᱮᱨᱮᱱᱟ ᱠᱚ ᱡᱟᱦᱟᱸ ᱨᱮ ᱱᱩᱠᱩ ᱟᱨᱮᱥᱴ ᱠᱟᱛᱮ ᱠᱚ ᱫᱚᱦᱚ ᱞᱮᱫ ᱠᱚᱣᱟ, ᱡᱟᱦᱟᱸ ᱛᱷᱟᱱᱟ ᱨᱮ, ᱚᱸᱰᱮ ᱠᱚ ᱥᱮᱴᱮᱨᱮᱱᱟ᱾ ᱥᱮᱴᱮᱨ ᱛᱟᱭᱚᱢ ᱡᱟᱦᱳ ᱴᱟᱭᱤᱢ ᱦᱩᱭᱮᱱᱟ, ᱨᱟᱹᱥᱠᱟᱹ ᱨᱮᱱᱟᱜ ᱠᱟᱛᱷᱟ, ᱱᱩᱠᱩ ᱠᱚ ᱨᱤᱞᱤᱡᱽ ᱠᱮᱫ ᱠᱚᱣᱟ᱾ ᱟᱨ ᱢᱤᱫᱴᱟᱝ ᱨᱟᱹᱥᱠᱟᱹ ᱨᱮᱱᱟᱜ ᱠᱟᱛᱷᱟ, ᱡᱟᱦᱳ ᱱᱟᱦᱟᱜ ᱢᱚᱭᱩᱨᱵᱷᱚᱸᱡᱽ ᱨᱤᱱᱤᱡ ᱥᱩᱯᱟᱨᱤᱱᱴᱮᱱᱰᱮᱱᱴ ᱚᱯᱷ ᱯᱩᱞᱤᱥ, ᱩᱱᱤ ᱥᱩᱪᱚᱱᱟᱭ ᱮᱢ ᱠᱮᱜᱼᱟ, ᱟᱯᱮ ᱡᱟᱦᱟᱸᱭ ᱜᱤᱨᱚᱯᱮ ᱞᱟᱹᱜᱤᱫ ᱛᱮ ᱫᱟᱹᱵᱤ ᱯᱮ ᱫᱚᱦᱚ ᱟᱹᱜᱩᱭᱮᱫ ᱛᱟᱦᱮᱸᱫ, ᱩᱱᱤ ᱟᱞᱮ ᱞᱮ ᱜᱤᱨᱚᱯ ᱠᱮᱫᱮᱭᱟ᱾ ᱟᱫᱚ ᱱᱚᱣᱟ ᱠᱚ ᱟᱞᱚᱯᱮ ᱵᱚᱱᱫ ᱛᱟᱵᱚᱱᱟ, ᱵᱚᱱᱫ ᱵᱟᱸᱫ ᱤᱱᱟᱹᱝ ᱜᱮ ᱵᱟᱹᱜᱤ ᱯᱮ, ᱟᱫᱚ ᱟᱯᱮᱭᱟᱜ ᱡᱟᱦᱟᱸ ᱫᱟᱹᱵᱤ ᱛᱟᱦᱮᱸ ᱠᱟᱱᱟ ᱯᱩᱨᱩᱱ ᱟᱠᱟᱱᱟ᱾ ᱟᱫᱚ ᱨᱟᱹᱥᱠᱟᱹ ᱨᱮᱱᱟᱜ ᱠᱟᱛᱷᱟ, ᱡᱩᱫᱤ ᱥᱟᱹᱨᱤ ᱛᱮᱠᱚ ᱟᱨᱮᱥᱴ ᱟᱠᱟᱫᱮᱭᱟ, ᱟᱨ ᱨᱟᱹᱥᱠᱟᱹ ᱨᱮᱱᱟᱜ ᱠᱟᱛᱷᱟ, ᱡᱮᱛᱠᱤ ᱞᱤᱰᱟᱨ ᱟᱵᱚᱨᱮᱱ ᱠᱚ ᱥᱟᱢᱵᱟᱣ ᱞᱮᱫ ᱠᱚᱣᱟ, ᱩᱱᱠᱩ ᱦᱚᱸ ᱥᱮᱱ ᱠᱟᱛᱮ, ᱠᱚᱨᱢᱤ ᱠᱚ ᱡᱚᱛᱚ ᱥᱮᱱ ᱠᱟᱛᱮ ᱠᱚ ᱚᱰᱚᱠ ᱟᱹᱜᱩ ᱠᱮᱫ ᱠᱚᱣᱟ᱾ ᱟᱫᱚ ᱮᱱ ᱨᱮᱦᱚᱸ ᱱᱩᱠᱩ ᱡᱟᱦᱟᱸ ᱛᱤᱱᱟᱹᱜ ᱟᱹᱫᱤᱵᱟᱹᱥᱤ ᱜᱟᱶᱛᱟ, ᱩᱱᱠᱩ ᱠᱚ ᱢᱮᱱ ᱠᱮᱜᱼᱟ, ᱦᱟᱯᱮ, ᱱᱚᱣᱟ ᱥᱟᱹᱨᱤᱭᱟ ᱥᱮ ᱠᱷᱟᱹᱞᱤᱭᱟ, ᱱᱚᱣᱟ ᱨᱮ ᱛᱤᱱᱟᱹᱝ ᱥᱚᱛᱭᱚ ᱢᱮᱱᱟᱜᱼᱟ, ᱱᱚᱣᱟ ᱛᱚᱛᱛᱷᱚ ᱥᱟᱹᱨᱤᱭᱟ ᱥᱮ ᱠᱷᱟᱹᱞᱤᱭᱟ, ᱡᱟᱦᱟᱸ ᱠᱚ ᱞᱟᱹᱭᱮᱜᱼᱟ ᱡᱮ ᱟᱨᱮᱥᱴ ᱟᱠᱟᱫᱮᱭᱟᱞᱮ, ᱱᱚᱣᱟ ᱵᱚ ᱵᱟᱲᱟᱭᱟ, ᱜᱟᱯᱟ ᱵᱚ ᱜᱩᱯᱤᱭᱟᱜᱼᱟ, ᱥᱟᱹᱨᱤᱭᱟᱜ ᱵᱚ ᱵᱟᱲᱟᱭᱟ, ᱛᱚᱵᱮᱭᱮᱱᱟ ᱵᱚ ᱛᱷᱤᱨᱚᱜᱼᱟ᱾ ᱡᱩᱫᱤ ᱠᱷᱟᱹᱞᱤ ᱛᱮᱜᱮ ᱠᱚ ᱞᱟᱹᱭᱮᱜᱼᱟ, ᱟᱨᱦᱚᱸ ᱛᱟᱦᱚᱞᱮ ᱥᱴᱨᱟᱭᱤᱠ ᱨᱮᱱᱟᱜ, ᱟᱨᱦᱚᱸ ᱱᱚᱝᱠᱟ ᱞᱤᱜᱟᱞ ᱯᱚᱫᱚᱠᱷᱮᱯ ᱡᱟᱦᱟᱸ ᱦᱩᱭ ᱫᱟᱲᱮᱭᱟᱜᱼᱟ, ᱟᱨᱦᱚᱸ ᱱᱚᱝᱠᱟ ᱜᱮᱵᱚ ᱦᱟᱛᱟᱣᱟ᱾ ᱟᱫᱚ ᱱᱚᱰᱮ ᱱᱚᱣᱟ ᱠᱟᱛᱷᱟ, ᱦᱟᱱᱟ ᱠᱟᱹᱦᱱᱤ ᱥᱟᱞᱟᱜ ᱱᱚᱣᱟ ᱜᱷᱚᱴᱚᱱᱟ ᱨᱮᱱᱟᱜ ᱱᱚᱝᱠᱟ ᱤᱧ ᱫᱚ ᱡᱚᱯᱲᱟᱣ ᱢᱮᱱᱟᱜᱼᱟ ᱢᱮᱱᱛᱮᱧ ᱢᱮᱱᱮᱜᱼᱟ᱾ ᱱᱚᱰᱮ ᱦᱚᱸ ᱱᱩᱠᱩ ᱟᱭᱢᱟ ᱟᱹᱫᱤᱵᱟᱹᱥᱤ ᱜᱟᱶᱛᱟ ᱠᱚ ᱢᱤᱫ ᱮᱱᱟ ᱢᱮᱱᱛᱮ ᱡᱩᱢᱤᱫ ᱮᱱᱟ ᱢᱮᱱᱛᱮ ᱟᱠᱚ ᱫᱟᱹᱵᱤ ᱠᱚ ᱦᱟᱥᱚᱞ ᱫᱟᱲᱮᱭᱟᱜᱼᱟ, ᱢᱩᱠᱷᱭᱚ ᱚᱵᱷᱤᱡᱩᱠᱛᱚ ᱠᱚ ᱜᱤᱨᱚᱯ ᱦᱚᱪᱚ ᱫᱟᱲᱮᱭᱟᱫᱮᱭᱟ᱾ ᱛᱚ ᱚᱱᱟ ᱠᱷᱟᱹᱛᱤᱨ ᱢᱤᱫᱴᱟᱝ ᱠᱟᱛᱷᱟ ᱢᱮᱱᱟᱜᱼᱟ, ᱟᱨ ᱡᱤᱵᱚᱱ ᱨᱮ ᱪᱮᱫᱚᱜ ᱨᱮᱱᱟᱜ ᱦᱚᱸ ᱢᱮᱱᱟᱜᱼᱟ, ᱟᱨ ᱡᱤᱵᱚᱱ ᱨᱮ ᱚᱱᱟ ᱠᱟᱛᱷᱟ ᱯᱟᱞᱚᱱ ᱨᱮᱱᱟᱜ ᱦᱚᱸ ᱢᱮᱱᱟᱜᱼᱟ᱾ ᱚᱱᱟ ᱫᱚ ᱦᱩᱭᱩᱜ ᱠᱟᱱᱟ ᱡᱩᱢᱤᱫ ᱫᱟᱲᱮ ᱜᱮ ᱢᱟᱨᱟᱝ ᱫᱟᱲᱮ᱾ ᱮᱠᱚᱛᱟ ᱦᱤ ᱵᱚᱲᱚ, ᱡᱟᱦᱟᱸ ᱤᱝᱞᱤᱥ ᱛᱮᱠᱚ ᱞᱟᱹᱭ ᱟᱠᱟᱫᱼᱟ, ᱤᱭᱩᱱᱤᱴᱤ is the power. ᱛᱚᱵᱮ ᱱᱚᱜᱼᱚ ᱱᱚᱣᱟ ᱠᱟᱛᱷᱟ ᱩᱭᱦᱟᱹᱨ ᱫᱚᱦᱚ ᱠᱟᱛᱮ ᱡᱚᱛᱚ ᱥᱚᱝᱜᱚᱴᱷᱚᱱ, ᱡᱚᱛᱚ ᱦᱚᱲ ᱡᱩᱢᱤᱫ ᱠᱟᱛᱮ ᱜᱮ ᱛᱟᱦᱮᱱ ᱫᱚᱨᱠᱟᱨ, ᱮᱠᱞᱟ ᱮᱠᱞᱟ ᱫᱚ ᱵᱟᱝ ᱛᱟᱦᱮᱱ ᱫᱚᱨᱠᱟᱨ᱾ ᱡᱩᱫᱤ ᱜᱚᱴ ᱠᱷᱚᱱ ᱵᱚ ᱪᱷᱤᱱᱜᱟᱹᱜ ᱠᱟᱱᱟ, ᱛᱚᱵᱮ ᱱᱤᱱᱟᱹᱝ ᱩᱭᱦᱟᱹᱨ ᱫᱚᱦᱚ ᱠᱟᱜ ᱢᱟ, ᱛᱤᱱ ᱡᱚᱦᱚᱜ ᱵᱤᱯᱚᱫ ᱦᱤᱡᱩᱜᱼᱟ, ᱦᱚᱭᱛᱳ ᱵᱤᱯᱚᱫ ᱠᱷᱚᱱ ᱵᱟᱵᱚ ᱵᱟᱧᱪᱟᱣ ᱫᱟᱲᱮᱭᱟᱜᱼᱟ᱾ ᱟᱨ ᱱᱤᱱᱟᱹᱝ ᱠᱟᱛᱷᱟ ᱩᱭᱦᱟᱹᱨ ᱫᱚᱦᱚ ᱠᱟᱜ ᱢᱮ, ᱡᱩᱫᱤ ᱡᱩᱢᱤᱫ ᱨᱮᱢ ᱛᱟᱦᱮᱱ ᱠᱟᱱᱟ, ᱜᱚᱴ ᱨᱮᱢ ᱛᱟᱦᱮᱱ ᱠᱟᱱᱟ, ᱛᱚᱵᱮ ᱡᱮᱛᱮ ᱢᱟᱨᱟᱝ ᱵᱤᱯᱚᱫ ᱜᱮ ᱦᱮᱡ ᱮᱱ, ᱟᱢ ᱚᱱᱟ ᱵᱤᱯᱚᱫ ᱠᱷᱚᱱ ᱱᱤᱦᱟᱹᱛᱤ ᱩᱫᱽᱫᱷᱟᱹᱨᱮᱢ ᱧᱟᱢᱟ, ᱱᱤᱦᱟᱹᱛᱤ ᱨᱚᱠᱠᱷᱟᱢ ᱧᱟᱢᱟ, ᱱᱤᱦᱟᱹᱛᱤᱢ ᱵᱟᱧᱪᱟᱣᱟ᱾